ᱟᱹᱥᱩᱞᱤᱧᱮ ᱫᱮ, ᱟᱢᱮᱢ ᱜᱚᱡ ᱞᱮᱱ ᱠᱨᱩᱥ ᱛᱮ ᱴᱷᱮᱱ᱾ ᱫᱩᱞᱟᱹᱲ ᱯᱨᱚᱵᱷᱩ ᱟᱨᱦᱚᱸ ᱥᱩᱨ ᱚᱨᱮ ᱢᱮᱨᱮ, ᱢᱟᱭᱟᱢ ᱩᱛᱩ ᱠᱷᱟᱛᱟᱢ ᱴᱷᱮᱱ᱾ ᱛᱤᱱᱟᱹᱜ ᱱᱤᱯᱷᱩᱴ ᱜᱷᱟᱥ ᱢᱤᱫᱴᱮᱱ ᱜᱷᱩᱲᱤ ᱨᱮ, ᱜᱷᱟᱹᱲᱤ ᱛᱟᱢ ᱥᱟᱢᱟᱝ ᱨᱮ ᱧᱟᱢ᱾ ᱤᱧᱟᱜ ᱠᱚᱭ ᱡᱚᱝ ᱨᱮ ᱯᱮᱲᱟ ᱞᱮᱠᱟᱛᱮ, ᱟᱢ ᱴᱷᱮᱱ ᱜᱮ ᱮ ᱤᱥᱚᱨ ᱛᱮ᱾ ᱫᱩᱞᱟᱹᱲ ᱯᱨᱚᱵᱷᱩ, ᱚᱨ ᱥᱩᱨᱤᱧ ᱢᱮ ᱫᱮ, ᱟᱢᱮᱢ ᱜᱚᱡ ᱞᱮᱱ ᱠᱨᱩᱥ ᱛᱮ ᱴᱷᱮᱱ᱾ ᱫᱩᱞᱟᱹᱲ ᱯᱨᱚᱵᱷᱩ, ᱟᱨᱦᱚᱸ ᱥᱩᱨ ᱚᱨᱮ ᱢᱮ ᱫᱮ, ᱢᱟᱭᱟᱢ ᱩᱛᱩ ᱠᱷᱟᱛᱟᱢ ᱴᱷᱮᱱ᱾ ᱫᱩᱞᱟᱹᱲ ᱠᱷᱟᱱ ᱢᱟ ᱟᱨᱦᱚᱸ ᱥᱟᱨᱮᱡᱚᱜ, ᱜᱟᱰᱟᱧ ᱯᱟᱨᱚᱢᱚᱜ ᱫᱷᱟᱹᱵᱤᱡ᱾ ᱟᱨ ᱦᱟᱹᱥᱠᱩ ᱨᱩᱰᱤ ᱵᱟᱝᱜᱮ ᱛᱤᱭᱳᱜᱚᱜ, ᱟᱹᱣᱨᱤᱧ ᱥᱮᱴᱮᱨᱚᱜ ᱟᱢ ᱴᱷᱮᱱ᱾ ᱫᱩᱞᱟᱹᱲ ᱯᱨᱚᱵᱷᱩ, ᱚᱨ ᱥᱩᱨᱤᱧ ᱢᱮ ᱫᱮ, ᱟᱢᱮᱢ ᱜᱚᱡ ᱞᱮᱱ ᱠᱨᱩᱥ ᱛᱮ ᱴᱷᱮᱱ᱾ ᱫᱩᱞᱟᱹᱲ ᱯᱨᱚᱵᱷᱩ, ᱟᱨᱦᱚᱸ ᱥᱩᱨ ᱚᱨᱮ ᱢᱮ ᱫᱮ, ᱢᱟᱭᱟᱢ ᱩᱛᱩ ᱠᱷᱟᱛᱟᱢ ᱴᱷᱮᱱ᱾ ᱛᱮᱦᱮᱧᱟᱜ ᱢᱚᱡᱽ ᱫᱤᱱ ᱧᱩᱛᱩᱢ ᱛᱮ ᱤᱥᱥᱚᱨ ᱵᱟᱵᱟ ᱟᱹᱰᱤ ᱜᱩᱱ ᱢᱟᱱᱟᱣ ᱡᱚᱦᱟᱨᱤᱧ ᱮᱢᱟᱣᱟᱭ ᱠᱟᱱᱟ᱾ ᱟᱨ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ ᱦᱚᱧ ᱮᱢᱟᱣᱟᱯᱮ ᱠᱟᱱᱟ᱾ ᱤᱥᱥᱚᱨᱟᱜ ᱫᱟᱭᱟᱛᱮ ᱟᱵᱚ ᱫᱚ ᱛᱮᱦᱮᱧ ᱱᱚᱣᱟ ᱟᱹᱛ ᱵᱚᱱ ᱧᱟᱢ ᱟᱠᱟᱫᱟ, ᱡᱮ ᱟᱵᱚ ᱫᱚ ᱡᱤᱣᱤᱫ ᱤᱥᱥᱚᱨᱟᱜ ᱠᱟᱛᱷᱟ ᱠᱚᱵᱚᱱ ᱟᱸᱡᱚᱢ ᱞᱟᱹᱜᱤᱫᱚᱜ ᱠᱟᱱᱟ᱾ ᱟᱫᱚ ᱢᱟᱲᱟᱝ ᱨᱮ ᱠᱚ ᱡᱚᱝ ᱛᱮ ᱱᱚᱣᱟ ᱚᱠᱛᱮ ᱫᱮᱞᱟ ᱯᱨᱚᱵᱷᱩᱣᱟᱜ ᱛᱤ ᱨᱮᱵᱚᱱ ᱡᱤᱢᱟᱹᱭᱟ᱾ ᱮᱱᱛᱮᱫ ᱟᱵᱚ ᱫᱚ ᱩᱱᱤᱭᱟᱜ ᱠᱟᱛᱷᱟ ᱠᱚ ᱟᱸᱡᱚᱢ ᱞᱟᱹᱜᱤᱫ ᱩᱱᱤᱭᱟᱜ ᱫᱟᱭᱟ ᱡᱟᱹᱨᱩᱲ ᱟᱵᱚᱱ ᱜᱮᱭᱟ, ᱩᱱᱤᱭᱟᱜ ᱜᱚᱲᱚ ᱡᱟᱹᱨᱩᱲ ᱟᱵᱚᱱᱟ, ᱥᱚᱱᱚᱛ ᱡᱤᱣᱤ ᱨᱮᱭᱟᱜ ᱟᱹᱭᱩᱨ ᱡᱟᱹᱨᱩᱲ ᱟᱵᱚᱱᱟ᱾ ᱫᱮᱞᱟ ᱟᱫᱚ ᱠᱚ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱫᱤᱱ ᱧᱩᱛᱩᱢ ᱛᱮ, ᱢᱚᱡᱽ ᱚᱠᱛᱮ ᱧᱩᱛᱩᱢ ᱛᱮ᱾ ᱯᱨᱚᱵᱷᱩ, ᱟᱞᱮ ᱫᱚ ᱛᱮᱦᱮᱧ ᱟᱢᱟᱜ ᱠᱟᱛᱷᱟ ᱠᱚ ᱠᱷᱚᱱ ᱜᱟᱞᱢᱟᱨᱟᱣ ᱞᱟᱹᱜᱤᱫ ᱚᱱᱞᱟᱭᱤᱱ ᱟᱞᱮ ᱫᱚᱞᱮ ᱡᱚᱲᱟᱣ ᱠᱟᱱᱟ᱾ ᱯᱨᱚᱵᱷᱩ, ᱟᱞᱮ ᱥᱟᱶᱛᱮ ᱦᱩᱭᱩᱜ ᱢᱮ ᱟᱨ ᱟᱞᱮ ᱡᱚᱛᱚ ᱠᱚ ᱜᱚᱲᱚ ᱟᱨ ᱵᱷᱚᱨ ᱟᱞᱮ ᱢᱮ᱾ ᱟᱢ ᱨᱮᱱ ᱜᱩᱛᱤ ᱞᱟᱲ ᱪᱷᱟᱲᱮ ᱢᱮ, ᱟᱢᱟᱜ ᱠᱟᱛᱷᱟ ᱠᱚ ᱠᱷᱚᱱ ᱨᱚᱲ ᱨᱮ ᱟᱹᱭᱩᱨᱮᱢ᱾ ᱚᱱᱠᱟᱜᱮ ᱟᱸᱡᱚᱢ ᱠᱚ ᱥᱟᱱᱟᱢ ᱠᱚ ᱵᱷᱚᱨ ᱠᱚ ᱢᱮ᱾ ᱯᱨᱚᱵᱷᱩ, ᱟᱜ ᱠᱚᱴᱟᱜ ᱠᱚ, ᱵᱟᱝ ᱜᱟᱱᱚᱜᱼᱟ ᱠᱚ ᱟᱨ ᱮᱢᱟᱱ ᱛᱮᱭᱟᱜ ᱵᱟᱹᱲᱤᱡᱟᱜ ᱠᱚ ᱟᱞᱮᱭᱟᱜ ᱡᱤᱭᱚᱱ ᱠᱷᱚᱱ ᱯᱨᱚᱵᱷᱩ ᱡᱤᱥᱩ ᱧᱩᱛᱩᱢ ᱛᱮ ᱥᱟᱺᱜᱤᱧᱚᱜ ᱢᱟ᱾ ᱯᱨᱚᱵᱷᱩ, ᱟᱢ ᱜᱮ ᱟᱹᱭᱩᱨ ᱞᱮᱢ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱯᱨᱚᱵᱷᱩ, ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱟᱢᱟᱜ ᱥᱟᱱᱟ ᱟᱞᱮᱭᱟᱜ ᱡᱤᱭᱚᱱ ᱠᱷᱚᱱ ᱵᱟᱲᱮ ᱯᱩᱨᱟᱹᱜ ᱢᱟ᱾ ᱦᱩᱰᱤᱧ ᱱᱮᱦᱚᱨ ᱠᱚᱭ ᱡᱚᱝ ᱵᱟᱵᱟ, ᱡᱤᱥᱩ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱟᱸᱡᱚᱢ ᱛᱟᱞᱮ ᱢᱮ ᱵᱟᱲᱮ᱾ ᱟᱢᱮᱱ᱾ ᱛᱮᱦᱮᱧᱟᱜ ᱜᱟᱞᱢᱟᱨᱟᱣ ᱞᱟᱹᱜᱤᱫ ᱟᱵᱚ ᱫᱚ ᱡᱚᱦᱚᱱᱟᱜ ᱵᱷᱟᱜᱮ ᱥᱚᱢᱵᱟᱫ 4ᱟᱜ ᱦᱟᱹᱴᱤᱧ 23 ᱠᱟᱹᱞᱤ ᱟᱨ 24 ᱠᱟᱹᱞᱤ ᱵᱚᱱ ᱯᱟᱲᱦᱟᱣᱟ᱾ ᱚᱸᱰᱮ ᱫᱚ ᱱᱚᱝᱠᱟ ᱚᱞ ᱠᱟᱱᱟ, ᱢᱮᱱᱠᱷᱟᱱ ᱚᱠᱛᱮ ᱫᱟᱨᱟ ᱠᱟᱱᱟ ᱟᱨ ᱱᱤᱛ ᱦᱚᱸ ᱠᱟᱱ ᱜᱮᱭᱟ᱾ ᱚᱱᱮ ᱩᱱᱨᱮ ᱥᱟᱹᱨᱤ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ ᱵᱟᱵᱟ ᱠᱚ ᱥᱮᱣᱟᱣᱟᱭ᱾ ᱮᱱᱛᱮ ᱵᱟᱵᱟ ᱫᱚ ᱚᱱᱠᱟᱱ ᱠᱚᱜᱮ ᱧᱟᱢ ᱠᱟᱱᱟ ᱟᱡ ᱥᱮᱣᱟ ᱠᱚᱫᱚ᱾ ᱤᱥᱥᱚᱨ ᱫᱚᱭ ᱡᱤᱣᱤ ᱠᱟᱱᱟ ᱟᱨ ᱩᱱᱤ ᱥᱮᱣᱟ ᱠᱚᱫᱚ ᱡᱤᱣᱤ ᱟᱨ ᱥᱟᱹᱨᱤᱭᱟᱜ ᱛᱮ ᱥᱮᱣᱟ ᱜᱮ ᱞᱮᱠ ᱛᱟᱠᱚᱣᱟ᱾ ᱤᱥᱥᱚᱨᱮ ᱥᱟᱨᱦᱟᱣ ᱠᱚᱜ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱥᱟᱹᱨᱤ ᱥᱮᱣᱟ ᱠᱚ᱾ ᱥᱟᱹᱨᱤ ᱥᱮᱣᱟ ᱠᱚ, ᱱᱚᱣᱟ ᱥᱤᱨᱥᱚᱠ ᱥᱮ ᱵᱚᱦᱚᱜ ᱠᱟᱛᱷᱟ ᱥᱟᱞᱟᱜ ᱟᱵᱚ ᱫᱚ ᱛᱮᱦᱮᱧ ᱵᱚᱱ ᱜᱟᱞᱢᱟᱨᱟᱜᱼᱟ᱾ ᱟᱫᱚ ᱢᱟᱲᱟᱝ ᱨᱮ ᱢᱤᱫᱴᱮᱱ ᱜᱷᱚᱴᱱᱟᱧ ᱞᱟᱹᱭ ᱛᱟᱵᱚᱱᱟ᱾ ᱢᱤᱫ ᱫᱷᱟᱣ ᱨᱚᱵᱟᱨᱴ ᱠᱮᱱᱮᱰᱤ ᱧᱩᱛᱩᱢᱟᱱ, ᱱᱩᱭ ᱫᱚ ᱵᱟᱦᱨᱮ ᱫᱤᱥᱚᱢ ᱨᱮᱱ ᱦᱚᱲ ᱠᱟᱱᱟᱭ᱾ ᱨᱚᱵᱟᱨᱴ ᱠᱮᱱᱮᱰᱤ ᱧᱩᱛᱩᱢᱟᱱ ᱢᱤᱫᱴᱮᱱ ᱦᱚᱲ ᱫᱚ ᱵᱨᱟᱡᱤᱞᱤᱭᱟᱭ ᱵᱷᱟᱨᱛᱤᱭᱚ ᱦᱚᱲ ᱛᱩᱞᱩᱡ ᱮ ᱧᱟᱯᱟᱢ ᱮᱱᱟ᱾ ᱢᱮᱛᱟᱜ ᱢᱮ, ᱵᱨᱟᱡᱤᱞ ᱨᱮ ᱛᱟᱦᱮᱱ ᱠᱟᱱ ᱟᱵᱚᱣᱟᱜ ᱵᱷᱟᱨᱚᱛ ᱫᱤᱥᱚᱢ ᱨᱮᱱ ᱦᱚᱲ ᱛᱩᱞᱩᱡ ᱮ ᱧᱟᱯᱟᱢ ᱮᱱᱟ᱾ ᱟᱨ ᱩᱱᱤ ᱫᱚ ᱢᱤᱫᱴᱮᱱ ᱛᱚᱨᱡᱚᱢᱟᱭᱤᱡ, ᱢᱮᱛᱟᱜ ᱢᱮ ᱚᱱᱩᱵᱟᱫᱚᱠ ᱦᱚᱛᱮ ᱛᱮ ᱩᱱᱤ ᱛᱩᱞᱩᱡ ᱮ ᱜᱟᱞᱢᱟᱨᱟᱣ ᱮᱱᱟ᱾ ᱩᱱᱤ ᱚᱠᱚᱭ ᱵᱨᱟᱡᱤᱞᱤᱭᱟᱭ ᱵᱷᱟᱨᱛᱤ ᱦᱚᱲᱮ ᱛᱟᱦᱮᱸ ᱠᱟᱱ, ᱩᱱᱤ ᱫᱚ ᱥᱩᱨ ᱫᱤᱱ ᱜᱮ ᱡᱤᱥᱩ ᱢᱟᱹᱥᱤ ᱵᱟᱰᱟᱭ ᱠᱟᱫᱮ ᱛᱟᱦᱮᱸᱜᱼᱟ᱾ ᱟᱫᱚ ᱨᱚᱵᱟᱨᱴ ᱠᱮᱱᱮᱰᱤ ᱫᱚ ᱩᱱᱤ ᱫᱚ ᱵᱟᱭ ᱵᱟᱰᱟᱭ ᱠᱟᱫᱮ ᱛᱟᱦᱮᱸᱜᱼᱟ, ᱩᱱᱤ ᱦᱚᱲ ᱦᱚᱸ ᱱᱩᱭ ᱵᱟᱭ ᱵᱟᱰᱟᱭ ᱠᱟᱫᱮ ᱛᱟᱦᱮᱸᱜᱼᱟ᱾ ᱟᱫᱚ ᱛᱤᱨᱮ ᱧᱟᱯᱟᱢ ᱦᱩᱭᱮᱱ ᱠᱷᱟᱱ ᱨᱚᱵᱟᱨᱴ ᱠᱮᱱᱮᱰᱤ ᱫᱚ ᱩᱱᱤᱭᱮ ᱠᱩᱞᱤ ᱠᱮᱫᱮᱭᱟ ᱡᱮ, "ᱟᱢ ᱫᱚ ᱥᱟᱱᱟᱢ ᱠᱷᱚᱱ ᱵᱟᱹᱲᱛᱤ ᱪᱮᱫ ᱮᱢ ᱠᱩᱥᱤᱭᱟᱜᱼᱟ?" ᱢᱮᱱᱛᱮ ᱩᱱᱤ ᱵᱨᱟᱡᱤᱞᱤᱭᱟᱭ ᱵᱷᱟᱨᱛᱤᱭᱮ ᱠᱩᱞᱤ ᱦᱚᱪᱚᱭᱮᱱᱟ᱾ ᱟᱫᱚ ᱨᱚᱵᱟᱨᱴ ᱠᱮᱱᱮᱰᱤ ᱫᱚᱭ ᱟᱸᱥ ᱠᱟᱱ ᱛᱟᱦᱮᱸᱜᱼᱟ ᱯᱟᱥᱮᱡ ᱮ ᱢᱮᱱᱟ, "ᱤᱧ ᱫᱚ ᱥᱮᱸᱫᱽᱨᱟᱧ ᱠᱩᱥᱤᱭᱟᱜᱼᱟ, ᱤᱧ ᱫᱚ ᱦᱟᱹᱠᱩ ᱜᱚᱡ ᱤᱧ ᱠᱩᱥᱤᱭᱟᱜᱼᱟ, ᱟᱨ ᱥᱟᱺᱜᱤᱧ ᱛᱮ ᱪᱟᱞᱟᱜ, ᱢᱮᱛᱟᱜ ᱢᱮ ᱜᱟᱹᱰᱤ ᱪᱟᱞᱟᱣ ᱤᱧ ᱫᱚᱧ ᱠᱩᱥᱤᱭᱟᱜᱼᱟ᱾" ᱢᱮᱱᱠᱷᱟᱱ ᱩᱱᱤ ᱚᱠᱚᱭᱴᱟᱜ ᱵᱨᱟᱡᱤᱞᱤᱭᱟᱭ ᱵᱷᱟᱨᱛᱤᱭᱚ ᱦᱚᱲᱮ ᱛᱟᱦᱮᱸ ᱠᱟᱱ, ᱩᱱᱤ ᱫᱚᱭ ᱢᱮᱱ ᱠᱮᱫᱟ ᱡᱮ, "ᱤᱧ ᱫᱚ ᱤᱥᱚᱨ ᱥᱟᱶᱛᱮ ᱛᱟᱦᱮᱱᱤᱧ ᱠᱩᱥᱤᱭᱟᱜᱼᱟ᱾" ᱢᱮᱛᱟᱜ ᱦᱤᱱᱫᱤ ᱛᱮᱫᱚ ᱵᱚᱱ ᱢᱮᱱ ᱞᱮᱠᱷᱟᱱ, "परमेश्वर के साथ व्यस्त रहना", ᱵᱤᱡᱤ ᱛᱟᱦᱮᱱ, ᱱᱚᱣᱟᱭ ᱢᱮᱱ ᱠᱮᱫᱟ᱾ ᱟᱫᱚ ᱛᱤᱱᱨᱮ ᱩᱱᱤ ᱨᱚᱵᱟᱨᱴ ᱠᱮᱱᱮᱰᱤ ᱟᱸᱡᱚᱢ ᱠᱮᱫ ᱠᱷᱟᱱ, ᱟᱫᱚ ᱩᱱᱤ ᱚᱱᱩᱵᱟᱫᱚᱠ ᱮ ᱢᱮᱛᱟᱣ ᱫᱮᱭᱟ, "ᱢᱟᱥᱮ ᱟᱨ ᱢᱤᱫ ᱫᱷᱟᱣ ᱠᱩᱞᱤ ᱫᱚᱦᱲᱟᱭᱮᱢ", ᱯᱟᱥᱮᱡ ᱵᱟᱭ ᱵᱩᱡᱷᱟᱹᱣ ᱞᱮᱫ᱾ ᱟᱨᱦᱚᱸᱭ ᱠᱩᱞᱤ ᱫᱚᱦᱲᱟ ᱠᱮᱫᱮᱭᱟ, ᱟᱨ ᱩᱱᱤ ᱵᱨᱟᱡᱤᱞᱤᱭᱟᱭ ᱵᱷᱟᱨᱛᱤᱭᱚ ᱦᱚᱲ ᱫᱚ ᱚᱱᱟᱜᱮ ᱟᱨᱦᱚᱸᱭ ᱨᱚᱲ ᱨᱩᱣᱟᱹᱲ ᱠᱮᱫᱟ, ᱤᱥᱚᱨ ᱛᱩᱞᱩᱡ ᱡᱟᱣᱜᱮ ᱦᱮᱞᱢᱮᱞ ᱨᱮ ᱛᱟᱦᱮᱱ, ᱥᱮ परमेश्वर के साथ व्यस्त रहना᱾ ᱫᱩᱲᱤ ᱠᱚ, ᱱᱚᱣᱟ ᱫᱚ ᱢᱤᱫᱴᱮᱱ ᱥᱟᱹᱨᱤ ᱫᱮᱣᱟ ᱥᱮᱣᱟ ᱨᱮᱭᱟᱜ, ᱥᱟᱹᱨᱤ ᱥᱮᱣᱟ ᱠᱚᱣᱟᱜ ᱢᱤᱫᱴᱮᱱ ᱫᱮᱣᱟ ᱥᱮᱣᱟ ᱨᱮᱭᱟᱜ ᱢᱤᱫᱴᱮᱱ ᱢᱚᱡᱽ ᱯᱚᱨᱤᱵᱷᱟᱥᱟ ᱠᱟᱱᱟ᱾ ᱟᱵᱚ ᱡᱚᱛᱚ ᱠᱚᱜᱮ ᱥᱟᱹᱨᱤ ᱫᱮᱣᱟ ᱥᱮᱣᱟ ᱠᱚ ᱦᱩᱭᱩᱜ ᱡᱟᱹᱨᱩᱲ ᱠᱟᱱ ᱛᱟᱵᱚᱱᱟ᱾ ᱟᱵᱚ ᱥᱟᱱᱟᱢ ᱠᱚᱜᱮ ᱤᱥᱚᱨ ᱥᱟᱶᱛᱮ ᱵᱮᱥ ᱛᱟᱦᱮᱱ ᱨᱮᱭᱟᱜ ᱡᱟᱹᱨᱩᱲ ᱠᱟᱱ ᱛᱟᱵᱚᱱᱟ᱾ ᱰᱷᱮᱨ ᱠᱷᱚᱱ ᱰᱷᱮᱨ ᱚᱠᱛᱮ ᱟᱵᱚ ᱫᱚ ᱯᱨᱚᱵᱷᱩ ᱛᱩᱞᱩᱡ, ᱤᱥᱚᱨ ᱛᱩᱞᱩᱡ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱮᱦᱮᱧ ᱤᱥᱚᱨ ᱵᱟᱵᱟ ᱫᱚ ᱥᱟᱹᱨᱤ ᱥᱮᱣᱟ ᱠᱚᱭ ᱥᱮᱸᱫᱽᱨᱟ ᱠᱟᱱᱟ᱾ ᱮᱱᱛᱮ ᱛᱤᱱᱨᱮ ᱟᱵᱚ ᱤᱥᱚᱨ ᱵᱟᱵᱟ ᱥᱟᱹᱨᱤ ᱞᱮᱠᱟᱛᱮᱵᱚᱱ ᱥᱮᱵᱟᱣᱟᱭᱟ, ᱛᱚᱵᱮ ᱠᱷᱟᱱ ᱚᱱᱟ ᱨᱮᱭᱟᱜ ᱡᱚ ᱦᱚᱸᱵᱚᱱ ᱧᱮᱞ ᱫᱟᱲᱮᱭᱟᱜᱼᱟ᱾ ᱛᱤᱱᱨᱮ ᱥᱟᱹᱨᱤ ᱞᱮᱠᱟᱛᱮᱵᱚᱱ ᱫᱮᱣᱟ ᱥᱮᱣᱟᱣᱟᱭᱟ, ᱮᱸᱰᱮᱠᱷᱟᱱ ᱩᱱᱤᱭᱟᱜ ᱦᱟᱹᱡᱤᱨ ᱛᱮᱫ ᱠᱚᱵᱚᱱ ᱟᱴᱠᱟᱨ ᱫᱟᱲᱮᱭᱟᱜᱼᱟ᱾ ᱟᱵᱚᱣᱟᱜ ᱡᱤᱭᱚᱱ ᱨᱮ ᱛᱚᱱᱚᱞ ᱠᱷᱚᱱ ᱪᱷᱟᱰᱟᱣ ᱵᱚᱱ ᱧᱮᱞ ᱫᱟᱲᱮᱭᱟᱜᱼᱟ ᱟᱨ ᱨᱳᱜᱽ ᱠᱷᱚᱱ ᱦᱚᱸ ᱵᱩᱜᱤ ᱵᱚᱱ ᱧᱮᱞ ᱫᱟᱲᱮᱭᱟᱜᱼᱟ᱾ ᱵᱟᱭᱵᱮᱞ ᱨᱮ ᱟᱵᱚ ᱫᱚ ᱥᱟᱹᱨᱤ ᱥᱮᱣᱟ ᱠᱚ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱦᱚᱲ ᱠᱚ ᱢᱮᱱᱟᱜ ᱠᱚᱣᱟ, ᱚᱠᱚᱭ ᱫᱚ ᱥᱟᱹᱨᱤ ᱠᱚ ᱞᱮᱠᱟᱛᱮ ᱠᱚ ᱥᱮᱣᱟᱣᱟᱭ ᱠᱟᱱ ᱛᱟᱦᱮᱸ ᱠᱟᱱ, ᱡᱮᱞᱮᱠᱟ ᱦᱟᱵᱤᱞ᱾ ᱦᱮᱸ, ᱦᱟᱵᱤᱞ ᱫᱚ ᱥᱟᱹᱨᱤ ᱞᱮᱠᱟᱛᱮ ᱤᱥᱥᱚᱨ ᱥᱮᱣᱟ ᱦᱚᱲᱮ ᱛᱟᱦᱮᱸ ᱠᱟᱱᱟ᱾ ᱚᱱᱠᱟ ᱜᱮᱵᱚᱱ ᱵᱟᱰᱟᱭᱟ ᱦᱟᱱᱚᱠ ᱵᱟᱵᱚᱫ ᱛᱮ᱾ ᱦᱟᱱᱚᱠ ᱦᱚᱸ ᱥᱟᱹᱨᱤ ᱥᱮᱣᱟ ᱦᱚᱲᱮ ᱛᱟᱦᱮᱸ ᱠᱟᱱᱟ᱾ ᱤᱥᱥᱚᱨ ᱫᱚ ᱩᱱᱤ ᱩᱱᱟᱹᱜ ᱴᱮ ᱠᱩᱥᱤᱣᱟᱫᱮᱭᱟ ᱟᱨ ᱩᱱᱤ ᱫᱚ ᱡᱤᱣᱮᱫ ᱛᱮᱜᱮ ᱨᱟᱠᱟᱵ ᱠᱮᱫᱮᱭᱟ᱾ ᱟᱵᱨᱟᱦᱟᱢ ᱥᱟᱹᱨᱤ ᱥᱮᱣᱟ ᱦᱚᱲᱮ ᱛᱟᱦᱮᱸ ᱠᱟᱱᱟ᱾ ᱚᱱᱠᱟᱜᱮ ᱱᱩᱦ ᱦᱚᱸ ᱤᱥᱥᱚᱨ ᱥᱟᱹᱨᱤ ᱥᱮᱣᱟ ᱦᱚᱲᱮ ᱛᱟᱦᱮᱸ ᱠᱟᱱᱟ᱾ ᱟᱨ ᱤᱱᱟᱹ ᱠᱟᱛᱮ ᱟᱵᱚ ᱫᱚ ᱫᱟᱣᱩᱫ ᱵᱚᱱ ᱧᱮᱞᱮ ᱠᱟᱱᱟ, ᱩᱱᱤ ᱫᱚ ᱥᱟᱹᱨᱤ ᱥᱮᱣᱟ ᱦᱚᱲᱮ ᱛᱟᱦᱮᱸ ᱠᱟᱱᱟ᱾ ᱢᱮᱱ ᱞᱮᱠᱷᱟᱱ ᱵᱚᱱ ᱡᱮ ᱩᱱᱤ ᱫᱚ ᱟᱹᱰᱤ ᱢᱟᱦᱟᱱ, ᱦᱤᱱᱫᱤ ᱛᱮᱠᱚ ᱢᱤᱫᱴᱮᱱ ᱥᱚᱵᱫ ᱠᱚ ᱚᱞᱟ, ᱢᱟᱦᱟᱱ ᱟᱨᱟᱫᱷᱚᱠ ᱛᱷᱟ, ᱢᱟᱨᱟᱝ ᱥᱮᱣᱟᱭᱤᱡ ᱮ ᱛᱟᱦᱮᱸ ᱠᱟᱱᱟ᱾ ᱩᱱᱤ ᱫᱚ ᱢᱤᱫᱴᱮᱱ ᱨᱟᱡᱟᱭ ᱛᱟᱦᱮᱸ ᱠᱟᱱᱟ, ᱢᱤᱫᱴᱮᱱ ᱞᱟᱹᱲᱦᱟᱹᱭ ᱦᱚᱲᱮ ᱛᱟᱦᱮᱸ ᱠᱟᱱᱟ, ᱢᱮᱱᱠᱷᱟᱱ ᱥᱚᱸᱜᱮ ᱛᱮ ᱩᱱᱤ ᱫᱚ ᱢᱤᱫᱴᱮᱱ ᱢᱚᱡᱽ ᱥᱮᱣᱟᱭᱤᱡ ᱦᱚᱲᱮ ᱛᱟᱦᱮᱸ ᱠᱟᱱᱟ᱾ ᱟᱨ ᱚᱱᱟ ᱛᱮᱜᱮ ᱥᱚᱥᱛᱚᱨ ᱨᱮ ᱟᱵᱚ ᱫᱚᱵᱚᱱ ᱱᱚᱣᱟ ᱵᱚᱱ ᱯᱟᱲᱦᱟᱣ ᱧᱟᱢᱮᱫ ᱠᱟᱱᱟ, ᱩᱱᱤ ᱫᱚ ᱡᱮ ᱤᱥᱨᱟᱭᱮᱞ ᱠᱚ ᱛᱟᱞᱟᱨᱮ ᱞᱤᱴᱷᱩᱨ ᱥᱮᱨᱮᱧᱤᱡ ᱦᱚᱲᱮ ᱛᱟᱦᱮᱸ ᱠᱟᱱᱟ᱾ ᱡᱩᱫᱤ ᱟᱵᱚ ᱫᱚ ᱫᱚᱥᱟᱨ ᱥᱟᱢᱩᱭᱮᱞᱟᱜ ᱯᱩᱛᱷᱤ ᱟᱨ ᱚᱱᱟ ᱨᱮᱭᱟᱜ 23 ᱦᱟᱹᱴᱤᱧ ᱨᱮᱭᱟᱜ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱮᱫ ᱠᱟᱱᱟ, ᱡᱤᱥᱟᱹᱭ ᱨᱮᱱ ᱦᱚᱯᱚᱱ ᱫᱟᱣᱩᱫᱟᱜ ᱥᱮᱥ ᱠᱟᱛᱷᱟ ᱫᱚ ᱱᱚᱣᱟ ᱠᱟᱱᱟ, ᱚᱠᱚᱭᱮ ᱨᱟᱠᱟᱵ ᱚᱪᱚ ᱟᱠᱟᱱ ᱡᱟᱠᱚᱵ ᱨᱮᱱ ᱤᱥᱥᱚᱨ, ᱚᱠᱚᱭᱮ ᱚᱡᱚᱜ ᱵᱟᱦᱟᱞ ᱞᱮᱫᱮ, ᱤᱥᱨᱟᱭᱮᱞ ᱠᱚ ᱛᱟᱞᱟᱨᱮ ᱞᱤᱴᱷᱩᱨ ᱥᱮᱨᱮᱧᱤᱡ ᱦᱚᱲ ᱫᱚᱭ ᱢᱮᱱ ᱠᱮᱫᱟ᱾ ᱛᱚᱵᱮ ᱥᱚᱥᱛᱚᱨ ᱠᱟᱛᱷᱟ ᱨᱮ ᱫᱟᱣᱩᱫ ᱵᱟᱵᱚᱫ ᱛᱮ ᱫᱚ ᱚᱞ ᱟᱠᱟᱱᱟ ᱡᱮ ᱩᱱᱤ ᱫᱚ ᱞᱤᱴᱷᱩᱨ ᱥᱮᱨᱮᱧᱤᱡ ᱦᱚᱲᱮ ᱛᱟᱦᱮᱸ ᱠᱟᱱᱟ, ᱢᱤᱫᱴᱮᱱ ᱢᱚᱫᱷᱩᱨ ᱵᱷᱚᱡᱚᱱᱠᱟᱨ ᱥᱮ ᱵᱷᱚᱡᱚᱱ ᱜᱟᱱᱮ ᱣᱟᱞᱟᱭ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱚᱠᱟᱴᱟᱜ ᱥᱮᱨᱮᱧ ᱠᱚ ᱢᱮᱱᱟᱜ, ᱢᱤᱫᱴᱟᱝ 150 ᱥᱮᱨᱮᱧ ᱠᱚ ᱢᱩᱫᱽᱨᱮ ᱟᱫᱷᱟ ᱥᱮᱨᱮᱧ ᱠᱚ ᱫᱚ ᱫᱟᱣᱩᱫᱟᱜ ᱧᱩᱛᱩᱢ ᱨᱮ ᱢᱮᱱᱟᱜᱼᱟ᱾ ᱟᱨ ᱩᱱᱤᱭᱟᱜ ᱫᱚ ᱢᱤᱫᱴᱮᱱ ᱥᱮᱨᱮᱧ ᱥᱮᱣᱟ ᱠᱚᱣᱟᱜ ᱫᱚᱞ ᱛᱟᱦᱮᱸ ᱠᱟᱱᱟ, ᱥᱮᱨᱮᱧ ᱫᱩᱨᱟᱹᱝ ᱨᱮ ᱟᱹᱭᱩᱨ ᱠᱚᱣᱟᱜ ᱫᱚᱞ ᱛᱟᱦᱮᱸ ᱠᱟᱱᱟ᱾ ᱟᱨ ᱩᱱᱠᱩ ᱠᱚ ᱢᱩᱫᱽᱨᱮ ᱚᱠᱚᱭ ᱫᱚ ᱟᱥᱟᱯ ᱢᱤᱫ ᱧᱩᱛᱩᱢᱟᱱ ᱦᱚᱲᱮ ᱛᱟᱦᱮᱸ ᱠᱟᱱᱟ, ᱩᱱᱤ ᱨᱮᱱ ᱵᱚᱭᱦᱟ ᱠᱚ, ᱱᱩᱠᱩ ᱫᱚ ᱞᱤᱰᱟᱨ ᱠᱚ ᱛᱟᱦᱮᱸ ᱠᱟᱱᱟ, ᱱᱩᱠᱩ ᱠᱚ ᱟᱹᱭᱩᱨᱮᱫ ᱠᱟᱱ ᱛᱟᱦᱮᱸ ᱠᱟᱱᱟ᱾ ᱟᱵᱚ ᱫᱚ ᱯᱟᱹᱦᱤᱞ ᱵᱤᱵᱚᱨᱚᱱ ᱟᱨ ᱚᱱᱟ ᱨᱮᱭᱟᱜ 16 ᱟᱜ ᱦᱟᱹᱴᱤᱧ ᱟᱨ 7 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ, ᱮᱱᱦᱤᱞᱳᱜ ᱫᱟᱣᱩᱫ ᱫᱚ ᱯᱟᱹᱦᱤᱞ ᱨᱮ ᱯᱨᱚᱵᱷᱩ ᱤᱥᱥᱚᱨ ᱧᱩᱛᱩᱢ ᱛᱮ ᱥᱟᱨᱦᱟᱣᱤ ᱨᱮᱭᱟᱜ ᱱᱤᱭᱟᱹ ᱥᱮᱨᱮᱧ ᱨᱮᱭᱟᱜ ᱵᱷᱟᱨ ᱫᱚ ᱟᱥᱟᱯ ᱟᱨ ᱩᱱᱤ ᱨᱮᱱ ᱦᱚᱲ ᱠᱚ ᱪᱮᱛᱟᱱ ᱨᱮᱭᱮ ᱮᱢ ᱠᱮᱫᱟ᱾ ᱦᱮᱸ, ᱱᱚᱰᱮ ᱫᱚ ᱟᱹᱰᱤ ᱯᱩᱥᱴᱟᱹᱣ ᱜᱮ ᱫᱟᱣᱩᱫ ᱫᱚ ᱟᱥᱟᱯ ᱟᱨ ᱩᱱᱤ ᱨᱮᱱ ᱵᱚᱭᱦᱟ ᱠᱚᱭ ᱡᱤᱢᱟᱹᱣᱟᱫ ᱠᱚᱣᱟ ᱥᱮᱨᱮᱧ ᱫᱩᱨᱟᱹᱝ ᱨᱮ ᱟᱹᱭᱩᱨ ᱞᱟᱹᱜᱤᱫ᱾ ᱟᱨ ᱡᱩᱫᱤ ᱵᱚᱱ ᱥᱟᱥᱛᱚᱨ ᱵᱚᱱ ᱯᱟᱲᱦᱟᱣ ᱞᱮᱠᱷᱟᱱ, ᱚᱱᱟ ᱚᱠᱟᱴᱟᱜ ᱫᱚ ᱣᱟᱨᱥᱤᱯ ᱴᱤᱢ ᱛᱟᱦᱮᱸ ᱠᱟᱱ ᱛᱟᱠᱚ, ᱥᱮᱨᱮᱧ ᱠᱚᱣᱟᱜ, ᱥᱮᱣᱟ ᱠᱚᱣᱟᱜ ᱫᱚᱞ ᱛᱟᱦᱮᱸ ᱠᱟᱱ, ᱚᱱᱟᱨᱮ ᱞᱮᱣᱤ ᱜᱳᱛᱨᱚ ᱠᱚ ᱢᱩᱫᱽᱨᱮ ᱠᱷᱚᱱ, ᱞᱮᱣᱤ ᱠᱷᱩᱸᱴ ᱠᱷᱚᱱ 4000 ᱥᱮ ᱫᱚᱠᱚ ᱛᱟᱦᱮᱸ ᱠᱟᱱᱟ, ᱩᱱᱠᱩ ᱫᱚ ᱨᱩᱨᱩ ᱠᱚ, ᱵᱟᱡᱽᱱᱟ ᱨᱩᱨᱩ ᱠᱚᱠᱚ ᱛᱟᱦᱮᱸ ᱠᱟᱱᱟ᱾ ᱟᱨ ᱤᱱᱟᱹ ᱠᱟᱛᱮ 288 ᱫᱚ ᱥᱮᱨᱮᱧ ᱠᱚᱠᱚ ᱛᱟᱦᱮᱸ ᱠᱟᱱᱟ᱾ ᱢᱤᱫᱴᱮᱱ ᱢᱟᱨᱟᱝ ᱥᱮᱨᱮᱧ ᱠᱚᱣᱟᱜ, ᱢᱤᱫᱴᱮᱱ ᱥᱮᱣᱟ ᱠᱚᱣᱟᱜ ᱢᱤᱫᱴᱮᱱ ᱫᱚᱞ ᱛᱟᱦᱮᱸ ᱠᱟᱱᱟ᱾ ᱱᱩᱠᱩ ᱫᱚ ᱥᱤᱧ ᱧᱤᱫᱟᱹ ᱤᱥᱥᱚᱨ ᱠᱚ ᱥᱟᱨᱦᱟᱣ ᱤᱫᱤ ᱠᱟᱱ ᱛᱟᱦᱮᱸᱜᱼᱟ᱾ ᱥᱮᱨᱮᱧ ᱟᱛᱮ, ᱵᱟᱡᱽᱱᱟ ᱠᱚ ᱨᱩ ᱟᱛᱮ ᱩᱱᱠᱩ ᱫᱚ ᱤᱥᱥᱚᱨ ᱠᱚ ᱥᱟᱨᱦᱟᱣ ᱤᱫᱤ ᱠᱟᱱ ᱛᱟᱦᱮᱸ ᱠᱟᱱᱟ᱾ ᱟᱨ ᱯᱟᱹᱦᱤᱞ ᱫᱚ ᱩᱱ ᱚᱠᱛᱮ ᱨᱮᱫᱚ, ᱫᱟᱣᱩᱫ ᱚᱠᱛᱮ ᱨᱮᱫᱚ ᱛᱟᱢᱵᱩ ᱨᱮ ᱤᱥᱥᱚᱨᱟᱜ ᱩᱯᱚᱥᱛᱷᱤᱛᱤ ᱥᱮ ᱤᱥᱥᱚᱨ ᱠᱚ ᱥᱟᱨᱦᱟᱣ ᱤᱫᱤ ᱠᱟᱱ ᱛᱟᱦᱮᱸᱜᱼᱟ᱾ ᱤᱱᱟᱹ ᱠᱟᱛᱮ ᱥᱩᱞᱮᱢᱟᱱ ᱛᱤᱨᱮ ᱢᱚᱱᱫᱤᱨ ᱠᱚᱭ ᱵᱮᱱᱟᱣ ᱠᱮᱫᱟ, ᱢᱚᱱᱫᱤᱨᱮ ᱵᱮᱱᱟᱣ ᱠᱮᱫᱟ, ᱛᱚ ᱢᱚᱱᱫᱤᱨ ᱨᱮ ᱤᱥᱥᱚᱨ ᱠᱚ ᱥᱟᱨᱦᱟᱣ ᱤᱫᱤ ᱠᱟᱱ ᱛᱟᱦᱮᱸ ᱠᱟᱱᱟ᱾ ᱛᱮᱦᱮᱧ ᱦᱚᱸ ᱴᱷᱤᱠ ᱱᱚᱝᱠᱟᱱ ᱥᱮᱣᱟ ᱠᱚᱜᱮ ᱤᱥᱥᱚᱨ ᱫᱚᱭ ᱥᱮᱸᱫᱽᱨᱟ ᱠᱟᱱᱟ᱾ ᱥᱚᱥᱛᱚᱨ ᱵᱚᱱ ᱯᱟᱲᱦᱟᱣ ᱠᱮᱫ, ᱚᱸᱰᱮ ᱫᱚ ᱢᱮᱱᱫᱟ, ᱡᱤᱣᱛᱮ ᱟᱨ ᱥᱟᱹᱨᱤᱭᱟᱜ ᱛᱮ ᱛᱮᱦᱮᱧ ᱩᱱᱤ ᱤᱥᱥᱚᱨ ᱵᱟᱵᱟ ᱫᱚ ᱥᱮᱣᱟ ᱵᱟᱭ ᱡᱟᱹᱨᱩᱲ ᱠᱟᱱᱟ, ᱥᱟᱨᱦᱟᱣᱤ ᱡᱟᱹᱨᱩᱲ ᱠᱟᱱᱟ᱾ ᱫᱮᱞᱟ ᱟᱫᱚ ᱢᱤᱫ ᱜᱷᱟᱹᱲᱤᱡ ᱵᱚᱱ ᱧᱮᱞᱟ ᱡᱮ ᱪᱤᱠᱟ ᱞᱮᱠᱟᱛᱮ ᱟᱵᱚ ᱫᱚ ᱥᱟᱹᱨᱤ ᱥᱮᱣᱟ ᱠᱚᱵᱚᱱ ᱦᱩᱭ ᱫᱟᱲᱮᱭᱟᱜᱼᱟ᱾ ᱦᱮᱸ? ᱪᱤᱠᱟᱹ ᱞᱮᱠᱟᱛᱮ ᱟᱵᱚ ᱫᱚ ᱥᱟᱹᱨᱤ ᱥᱮᱣᱟ ᱠᱚᱵᱚᱱ ᱦᱩᱭ ᱫᱟᱲᱮᱭᱟᱜᱼᱟ? ᱯᱟᱹᱦᱤᱞ ᱠᱟᱛᱷᱟ ᱫᱚ, ᱥᱟᱹᱨᱤ ᱥᱮᱣᱟ ᱠᱚ ᱦᱩᱭᱩᱜ ᱞᱟᱹᱜᱤᱫ ᱫᱚ ᱱᱚᱣᱟ ᱵᱟᱰᱟᱭ ᱡᱟᱹᱨᱩᱲ ᱜᱮᱭᱟ ᱡᱮ ᱤᱥᱥᱚᱨ ᱫᱚ ᱛᱤᱱᱟᱹᱜ ᱢᱟᱨᱟᱝ ᱟᱹᱱᱤᱡ ᱠᱟᱱᱟᱭ ᱢᱮᱱᱛᱮ᱾ ᱦᱮᱸ, ᱦᱤᱱᱫᱤ ᱛᱮᱵᱚᱱ ᱢᱮᱱ ᱫᱟᱲᱮᱭᱟᱜᱼᱟ, पर सच्चे आराधक परमेश्वर की महानता को पहचानते हैं या समझते हैं। ᱥᱟᱹᱨᱤ ᱥᱮᱣᱟᱭᱤᱡ ᱫᱚ ᱤᱥᱥᱚᱨ ᱫᱚᱭ ᱛᱤᱱᱟᱹᱜ ᱢᱟᱨᱟᱝ ᱜᱮᱭᱟ, ᱛᱤᱱᱟᱹᱜ ᱮ ᱥᱚᱨᱚᱥᱟ, ᱚᱱᱟ ᱩᱱᱤ ᱫᱚᱭ ᱵᱟᱰᱟᱭᱟ ᱥᱮ ᱩᱨᱩᱢᱟ᱾ ᱟᱵᱚ ᱫᱚ ᱵᱟᱰᱟᱭ ᱡᱟᱹᱨᱩᱲ ᱠᱟᱱ ᱛᱟᱵᱚᱱ ᱜᱮᱭᱟ ᱡᱮ ᱚᱠᱚᱭ ᱵᱚᱱ ᱥᱮᱵᱟᱣᱟᱭ ᱠᱟᱱᱟ ᱢᱮᱱᱛᱮ᱾ ᱢᱤᱫᱴᱮᱱ ᱦᱚᱲ ᱱᱚᱣᱟ ᱵᱮᱜᱚᱨ ᱵᱟᱰᱟᱭ ᱛᱮ ᱫᱚ ᱥᱟᱹᱨᱤ ᱥᱮᱣᱟ ᱦᱚᱲ ᱫᱚ ᱚᱦᱚᱭ ᱦᱩᱭ ᱫᱟᱲᱮᱭᱟᱜᱼᱟ᱾ ᱟᱵᱚ ᱫᱚ ᱜᱤᱨᱡᱟᱹ ᱠᱚᱨᱮ ᱛᱤᱨᱮ ᱵᱚᱱ ᱦᱤᱡᱩᱜ ᱠᱟᱱᱟ, ᱟᱵᱚ ᱫᱚ ᱡᱟᱦᱟᱸᱭ ᱢᱟᱱᱣᱟ ᱥᱮᱵᱟᱣᱟᱭ ᱞᱟᱹᱜᱤᱫ ᱫᱚ ᱵᱟᱝ, ᱟᱵᱚ ᱫᱚ ᱡᱤᱣᱮᱫ ᱤᱥᱥᱚᱨ ᱟᱵᱚ ᱫᱚ ᱥᱮᱵᱟᱣᱟᱭ ᱞᱟᱹᱜᱤᱫ ᱵᱚᱱ ᱦᱤᱡᱩᱜ ᱠᱟᱱᱟ᱾ ᱢᱟᱨᱟᱝ ᱠᱟᱞᱤᱥᱤᱭᱟ ᱠᱚᱨᱮ, ᱞᱟᱹᱴᱩ ᱠᱟᱞᱤᱥᱤᱭᱟ ᱠᱚᱨᱮ ᱫᱚ ᱱᱚᱝᱠᱟ ᱧᱮᱞ ᱟᱠᱟᱱᱟ, ᱛᱤᱱᱨᱮ ᱚᱱᱟ ᱠᱟᱞᱤᱥᱤᱭᱟ ᱨᱮᱱ ᱟᱥᱚᱞ ᱚᱠᱚᱭᱴᱟᱜ ᱫᱚᱭ ᱯᱟᱥᱴᱚᱨ ᱠᱟᱱ ᱥᱮ ᱟᱥᱚᱞ ᱦᱚᱲ ᱠᱟᱱ, ᱩᱱᱤ ᱦᱤᱡᱩᱜ ᱠᱷᱟᱱ ᱛᱚᱵᱮ ᱟᱹᱰᱤ ᱨᱟᱹᱥᱠᱟᱹ ᱛᱮ ᱜᱤᱨᱡᱟᱹ ᱠᱚ ᱦᱤᱡᱩᱜᱼᱟ, ᱟᱨ ᱩᱱᱤ ᱵᱟᱭ ᱦᱤᱡᱩᱜ ᱠᱷᱟᱱ ᱫᱚ ᱵᱟᱝ ᱠᱚ ᱦᱤᱡᱩᱜᱼᱟ᱾ ᱢᱮᱱᱠᱷᱟᱱ ᱟᱵᱚ ᱫᱚ ᱥᱚᱥᱛᱚᱨ ᱨᱮᱵᱚᱱ ᱧᱮᱞᱮᱫ ᱠᱟᱱᱟ, ᱡᱤᱣᱮᱫ ᱤᱥᱥᱚᱨ ᱥᱮᱵᱟ ᱠᱚᱫᱚ ᱡᱟᱣᱜᱮ ᱩᱱᱤᱭᱟᱜ ᱥᱚᱨᱚᱥ ᱛᱮᱫ ᱵᱟᱰᱟᱭ ᱦᱩᱭᱩᱜᱼᱟ᱾ ᱢᱤᱫᱴᱮᱡ ᱜᱷᱚᱴᱚᱱᱟᱧ ᱞᱟᱹᱭ ᱟᱵᱚᱱᱟ, ᱢᱤᱫᱴᱮᱡ ᱠᱟᱹᱦᱱᱤᱧ ᱞᱟᱹᱭ ᱟᱵᱚᱱᱟ, ᱥᱮᱵᱚᱱ ᱢᱮᱱᱟ ᱜᱷᱚᱴᱚᱱᱟᱧ ᱞᱟᱹᱭ ᱟᱵᱚᱱᱟ᱾ ᱢᱤᱫᱴᱮᱱ ᱦᱮᱱᱨᱤ ᱣᱟᱨᱰ ᱵᱤᱪᱟᱨ ᱧᱩᱛᱩᱢᱟᱱ ᱢᱤᱫᱴᱮᱱ ᱤᱥᱥᱚᱨ ᱨᱮᱱ ᱢᱟᱨᱟᱝ ᱜᱩᱛᱤᱭᱮ ᱛᱟᱦᱮᱸ ᱠᱟᱱᱟ᱾ ᱟᱨ ᱱᱚᱣᱟ ᱫᱚ ᱵᱟᱦᱨᱮ ᱫᱤᱥᱚᱢ ᱨᱮᱭᱟᱜ ᱠᱟᱛᱷᱟ ᱠᱟᱱᱟ, ᱱᱤᱭᱩᱭᱚᱨᱠ ᱨᱮᱭᱟᱜ ᱠᱟᱛᱷᱟ ᱠᱟᱱᱟ᱾ ᱢᱤᱫ ᱫᱤᱱ ᱫᱚ ᱦᱮᱱᱨᱤ ᱣᱟᱨᱰ ᱵᱤᱪᱟᱨᱟᱜ ᱢᱟᱹᱰᱤ ᱨᱮ ᱢᱤᱫᱴᱮᱱ ᱯᱮᱲᱟ ᱯᱟᱥᱴᱚᱨ ᱮ ᱥᱮᱴᱮᱨᱮᱱᱟ᱾ ᱮᱠᱪᱩᱭᱮᱞᱤ ᱩᱱᱤ ᱨᱮᱱ ᱵᱚᱭᱦᱟ ᱜᱮ ᱛᱟᱦᱮᱸ ᱠᱟᱱᱟ ᱩᱱᱤ ᱫᱚ᱾ ᱟᱫᱚ ᱩᱱᱤ ᱫᱚ ᱥᱟᱺᱜᱤᱧ ᱡᱟᱭᱜᱟ ᱨᱮ ᱛᱟᱦᱮᱱ ᱠᱟᱱ ᱛᱟᱦᱮᱸᱜᱼᱟ᱾ ᱟᱫᱚ ᱩᱱᱤ ᱥᱮᱴᱮᱨᱮᱱᱟ᱾ ᱟᱫᱚ ᱮᱱᱦᱤᱞᱳᱜ ᱜᱤᱨᱡᱟᱹ ᱨᱮ ᱟᱹᱰᱤ ᱦᱚᱲ ᱠᱚ ᱦᱮᱡ ᱟᱠᱟᱱ ᱛᱟᱦᱮᱸ, ᱮᱠᱫᱚᱢ ᱜᱤᱨᱡᱟᱹ ᱚᱲᱟᱜ ᱫᱚ ᱯᱮᱨᱮᱡ ᱟᱠᱟᱱ ᱛᱟᱦᱮᱸᱜᱼᱟ᱾ ᱢᱮᱱᱠᱷᱟᱱ ᱛᱤᱱᱨᱮ ᱤᱥᱥᱚᱨᱟᱜ ᱠᱟᱛᱷᱟ ᱞᱟᱹᱭ ᱨᱮᱭᱟᱜ ᱚᱠᱛᱮ ᱦᱮᱡ ᱮᱱᱟ ᱟᱨ ᱛᱤᱱᱨᱮ ᱱᱩᱭ ᱯᱮᱲᱟ ᱯᱟᱥᱴᱚᱨ ᱠᱚᱣᱟᱜ ᱩᱯᱨᱩᱢ ᱠᱚ ᱞᱟᱹᱭ ᱠᱮᱫᱟ ᱟᱨ ᱠᱚ ᱢᱮᱱ ᱠᱮᱫᱟ ᱡᱮ ᱛᱮᱦᱮᱧ ᱫᱚ ᱱᱩᱭ ᱤᱥᱥᱚᱨᱟᱜ ᱠᱟᱛᱷᱟᱭ ᱞᱟᱹᱭ ᱟᱵᱚᱱᱟ ᱢᱮᱱᱛᱮ, ᱮᱸᱰᱮᱠᱷᱟᱱ ᱡᱮᱭᱥᱮ ᱜᱮ ᱩᱱᱤ ᱫᱚ ᱚᱱᱟ ᱯᱩᱞᱯᱤᱴ ᱥᱮᱫ ᱮ ᱢᱚᱦᱰᱟᱭᱮᱱᱟ ᱤᱥᱥᱚᱨᱟᱜ ᱠᱟᱛᱷᱟ ᱞᱟᱹᱭ ᱞᱟᱹᱜᱤᱫ, ᱰᱷᱮᱨ ᱦᱚᱲ ᱫᱚ ᱟᱠᱚᱣᱟᱜ ᱡᱟᱭᱜᱟ ᱠᱷᱚᱱ ᱵᱮᱨᱮᱫ ᱠᱟᱛᱮ ᱟᱠᱚ ᱫᱚ ᱫᱩᱣᱟᱹᱨ ᱥᱮᱫ, ᱢᱮᱛᱟᱜ ᱢᱮ, ᱩᱰᱩᱠᱚᱜ ᱫᱩᱣᱟᱹᱨ ᱥᱮᱫ ᱠᱚ ᱢᱚᱦᱰᱟᱭᱮᱱᱟ᱾ ᱮᱸᱰᱮᱠᱷᱟᱱ ᱚᱠᱚᱭ ᱱᱩᱭ ᱱᱟᱣᱟ ᱯᱮᱲᱟ ᱯᱟᱥᱴᱚᱨ ᱦᱮᱡ ᱠᱟᱱ ᱛᱟᱦᱮᱸᱫ, ᱩᱱᱤ ᱫᱚᱭ ᱛᱤᱸᱜᱩᱭᱮᱱᱟ ᱟᱨᱮ ᱢᱮᱱ ᱠᱮᱫᱟ, ᱟᱸᱴ ᱟᱲᱟᱝ ᱛᱮᱭ ᱢᱮᱱ ᱠᱮᱫᱟ, ᱛᱮᱦᱮᱧ ᱛᱤᱱᱟᱹᱜ ᱦᱚᱲ ᱫᱚ ᱦᱮᱱᱨᱤ ᱣᱟᱨᱰ ᱵᱤᱪᱟᱨ ᱥᱮᱣᱟᱣᱟᱭ ᱞᱟᱹᱜᱤᱫ ᱯᱮ ᱦᱮᱡ ᱠᱟᱱ, ᱥᱮᱣᱟ ᱞᱟᱹᱜᱤᱫ ᱯᱮ ᱦᱮᱡ ᱠᱟᱱ, ᱟᱯᱮ ᱫᱚᱯᱮ ᱨᱩᱣᱟᱹᱲ ᱪᱟᱞᱟᱣ ᱫᱟᱲᱮᱭᱟᱜᱼᱟ, ᱟᱯᱮᱭᱟᱜ ᱚᱲᱟᱜ ᱛᱮᱯᱮ ᱪᱟᱞᱟᱣ ᱫᱟᱲᱮᱭᱟᱜᱼᱟ᱾ ᱢᱮᱱᱠᱷᱟᱱ ᱛᱤᱱᱟᱹᱜ ᱦᱚᱲ ᱫᱚ ᱡᱤᱣᱮᱫ ᱤᱥᱥᱚᱨ ᱥᱮᱣᱟ ᱞᱟᱹᱜᱤᱫ ᱯᱮ ᱦᱮᱡ ᱟᱠᱟᱱ, ᱟᱯᱮ ᱫᱚ ᱟᱯᱮᱭᱟᱜ ᱡᱟᱭᱜᱟ ᱨᱮ ᱛᱟᱦᱮᱱ ᱯᱮ, ᱫᱩᱲᱩᱵ ᱛᱟᱦᱮᱱ ᱯᱮ᱾ ᱫᱩᱲᱤ ᱠᱚ, ᱛᱮᱦᱮᱧ ᱥᱮᱛᱟᱜ ᱥᱮᱵᱚᱱ ᱢᱮᱱ ᱠᱮᱭᱟ, ᱱᱤᱭᱟᱹ ᱚᱠᱛᱮ ᱨᱮ ᱚᱱᱞᱟᱭᱤᱱ ᱨᱮ ᱟᱵᱚ ᱵᱚᱱ ᱡᱮᱨᱣᱟ ᱟᱠᱟᱱ, ᱚᱠᱚᱭ ᱥᱮᱣᱟᱣᱟᱭ ᱞᱟᱹᱜᱤᱫ ᱟᱵᱚ ᱫᱚᱵᱚᱱ ᱡᱮᱨᱣᱟ ᱟᱠᱟᱱᱟ? ᱜᱤᱨᱡᱟᱹ ᱨᱮ ᱛᱤᱨᱮᱵᱚᱱ ᱦᱤᱡᱩᱜ ᱠᱟᱱ, ᱟᱵᱚ ᱫᱚ ᱚᱠᱚᱭ ᱥᱮᱣᱟᱣᱟᱭ ᱞᱟᱹᱜᱤᱫ ᱵᱚᱱ ᱦᱤᱡᱩᱜ ᱠᱟᱱᱟ? ᱪᱮᱫ ᱢᱟᱱᱣᱟ ᱥᱮᱣᱟᱣᱟᱭ ᱞᱟᱹᱜᱤᱫ ᱥᱮ ᱩᱱᱤ ᱡᱤᱣᱮᱫ ᱤᱥᱥᱚᱨ ᱵᱟᱵᱟ ᱥᱮᱣᱟᱣᱟᱭ ᱞᱟᱹᱜᱤᱫ ᱵᱚᱱ ᱦᱤᱡᱩᱜ ᱠᱟᱱᱟ? ᱱᱚᱰᱮ ᱠᱚ ᱡᱩᱫᱤ ᱤᱥᱥᱚᱨ ᱥᱮᱣᱟᱣᱟᱭ ᱞᱟᱹᱜᱤᱫ ᱵᱚᱱ ᱦᱤᱡᱩᱜ ᱠᱟᱱ ᱠᱷᱟᱱ, ᱟᱵᱚ ᱫᱚ ᱱᱚᱣᱟ ᱵᱟᱰᱟᱭ ᱡᱟᱹᱨᱩᱲ ᱜᱮ ᱛᱟᱵᱚᱱᱟ, ᱟᱵᱚ ᱫᱚ ᱩᱱᱤ ᱫᱚ ᱥᱚᱨᱚᱥ ᱩᱛᱟᱹᱨᱤᱡ ᱤᱥᱥᱚᱨ ᱵᱟᱵᱟ ᱵᱚᱱ ᱥᱮᱣᱟᱣᱟᱭ ᱠᱟᱱᱟ᱾ ᱩᱱᱤ ᱫᱚ ᱟᱹᱰᱤ ᱢᱟᱨᱟᱝ ᱜᱮᱭᱟ, ᱩᱱᱤ ᱫᱚᱭ ᱥᱤᱥᱤᱨᱡᱟᱹᱣᱤᱡ ᱠᱟᱱᱟ, ᱩᱱᱤ ᱫᱚ ᱜᱚᱴᱟ ᱫᱷᱟᱹᱨᱛᱤᱭᱮ ᱪᱟᱞᱟᱣᱮᱫ ᱠᱟᱱᱟᱭ, ᱥᱟᱥᱚᱱᱮᱫ ᱠᱟᱱᱟᱭ᱾ ᱚᱱᱟ ᱪᱮᱛᱟᱱ ᱨᱮ ᱟᱵᱚ ᱫᱚ ᱩᱱᱤ ᱥᱮᱣᱟᱣᱟᱭ ᱞᱟᱹᱜᱤᱫ ᱜᱮ ᱜᱤᱨᱡᱟᱹ ᱠᱚᱨᱮ ᱵᱚᱱ ᱡᱟᱨᱣᱟᱜ ᱠᱟᱱᱟ᱾ ᱫᱟᱣᱩᱫ, ᱚᱠᱚᱭ ᱫᱚ ᱥᱮᱨᱮᱧ ᱚᱞᱚᱭᱤᱡ ᱠᱟᱱᱟᱭ, ᱚᱠᱚᱭ ᱫᱚ ᱞᱤᱴᱷᱩᱨ ᱥᱮᱨᱮᱧᱤᱡ ᱠᱟᱱᱟᱭ, ᱩᱱᱤ ᱫᱚ ᱱᱚᱣᱟ ᱴᱷᱤᱠ ᱴᱷᱤᱠ ᱮ ᱵᱟᱰᱟᱭ ᱠᱟᱱ ᱛᱟᱦᱮᱸᱜᱼᱟ᱾ ᱚᱱᱟᱛᱮ ᱥᱮᱨᱮᱧ ᱠᱚᱨᱮ ᱩᱱᱤ ᱫᱚ ᱤᱥᱥᱚᱨᱟᱜ ᱥᱚᱨᱚᱥ ᱛᱮᱫ ᱵᱟᱵᱚᱫ ᱛᱮ ᱟᱭᱢᱟ ᱴᱷᱮᱱᱮ ᱚᱞ ᱟᱠᱟᱫᱟ᱾ ᱟᱵᱚ ᱫᱚ ᱡᱩᱫᱤ ᱥᱮᱨᱮᱧ ᱠᱚ 8 ᱦᱟᱹᱴᱤᱧ ᱵᱚᱱ ᱯᱟᱲᱦᱟᱣ ᱞᱮᱠᱷᱟᱱ ᱟᱨ ᱚᱱᱟ ᱨᱮᱭᱟᱜ ᱯᱩᱨᱟᱹ ᱚᱫᱷᱭᱟᱭ ᱟᱵᱚ ᱫᱚᱵᱚᱱ ᱧᱮᱞ ᱞᱮᱠᱷᱟᱱ ᱯᱩᱨᱟᱹ ᱦᱟᱹᱴᱤᱧ ᱜᱮ, ᱛᱚᱵᱮ ᱚᱸᱰᱮ ᱩᱱᱤ ᱫᱚ ᱤᱥᱥᱚᱨ ᱫᱚᱭ ᱥᱚᱨᱚᱥ ᱜᱮᱭᱟ, ᱢᱟᱨᱟᱝ ᱜᱮᱭᱟ, ᱚᱱᱟ ᱵᱟᱵᱚᱫ ᱛᱮ ᱚᱞᱮᱫ ᱠᱟᱱᱟ᱾ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱛᱷᱚᱲᱟ ᱜᱟᱱᱤᱧ ᱯᱟᱲᱦᱟᱣ ᱛᱟᱵᱚᱱᱟ᱾ ᱥᱮᱨᱮᱧ ᱠᱚ 8 ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ᱾ ᱮ ᱯᱨᱚᱵᱷᱩ ᱤᱥᱥᱚᱨ, ᱮ ᱟᱞᱮᱨᱮᱱ ᱠᱤᱥᱟᱹᱬ, ᱜᱚᱴᱟ ᱫᱷᱟᱹᱨᱛᱤ ᱜᱮ ᱟᱢᱟᱜ ᱴᱷᱚᱱᱚᱠ ᱛᱮ ᱯᱮᱨᱮᱡ ᱟᱠᱟᱱᱟ, ᱟᱨ ᱥᱮᱨᱢᱟ ᱨᱮ ᱟᱢᱟᱜ ᱴᱷᱚᱱᱚᱠ ᱮᱢ ᱵᱟᱹᱭᱥᱟᱹᱣ ᱟᱠᱟᱫᱟ᱾ ᱵᱟᱞᱮ ᱜᱤᱫᱽᱨᱟᱹ ᱠᱚ ᱟᱨ ᱛᱚᱣᱟ ᱱᱩᱱᱩ ᱠᱚ ᱨᱮᱭᱟᱜ ᱢᱚᱪᱟ ᱠᱷᱚᱱ ᱟᱢ ᱫᱚ ᱫᱟᱲᱮ ᱨᱮᱭᱟᱜ ᱜᱟᱲᱮᱢ ᱦᱩᱭ ᱚᱪᱚ ᱟᱠᱟᱫᱟ᱾ ᱟᱢᱨᱮᱱ ᱵᱟᱹᱭᱨᱤ ᱠᱚ ᱞᱟᱹᱜᱤᱫ ᱜᱮ ᱱᱚᱣᱟ ᱫᱚᱢ ᱚᱱᱠᱟ ᱟᱠᱟᱫᱟ, ᱡᱮᱢᱚᱱ ᱟᱢᱨᱮᱱ ᱵᱟᱹᱭᱨᱤ ᱠᱚ ᱟᱨ ᱦᱟᱞᱟ ᱦᱟᱹᱞᱤ ᱠᱟᱱ ᱠᱚᱢ ᱠᱤᱲᱫᱷᱩᱢ ᱫᱟᱲᱮᱭᱟᱠᱚ᱾ ᱤᱧ ᱫᱚ ᱟᱢᱟᱜ ᱛᱤᱛᱮ ᱵᱮᱱᱟᱣᱟᱜ ᱥᱮᱨᱢᱟ ᱥᱮᱡ ᱤᱧ ᱵᱮᱸᱜᱮᱫ ᱮᱫᱟ, ᱟᱨ ᱚᱸᱰᱮᱢ ᱴᱟᱨᱦᱟᱣ ᱟᱠᱟᱫ ᱠᱚ ᱧᱤᱫᱟᱹ ᱪᱟᱸᱫᱚ ᱟᱨ ᱤᱯᱤᱞ ᱠᱚᱧ ᱧᱮᱞᱮᱫ ᱠᱚᱣᱟ᱾ ᱟᱨᱦᱚᱸ ᱞᱟᱛᱟᱨ ᱥᱮᱫ ᱵᱚᱱ ᱯᱟᱲᱦᱟᱣ ᱤᱫᱤ ᱞᱮᱠᱷᱟᱱ ᱟᱭᱢᱟ ᱩᱛᱟᱹᱨ᱾ ᱛᱚᱵᱮ ᱯᱩᱨᱟᱹ ᱚᱫᱷᱭᱟᱭ ᱛᱤᱨᱮᱵᱚᱱ ᱯᱟᱲᱦᱟᱣᱟ, ᱥᱮᱨᱮᱧ ᱚᱞᱚᱭᱤᱡ ᱫᱚ ᱤᱥᱥᱚᱨᱮ ᱢᱟᱨᱟᱝ ᱜᱮᱭᱟ, ᱥᱚᱨᱚᱥ ᱜᱮᱭᱟ, ᱚᱱᱟ ᱵᱟᱵᱚᱛ ᱛᱮ ᱜᱟᱞᱢᱟᱨᱟᱜ ᱠᱟᱱᱟ᱾ ᱚᱱᱠᱟᱜᱮ ᱥᱮᱨᱮᱧ ᱠᱚ 9 ᱦᱟᱹᱴᱤᱧ ᱫᱚᱥᱟᱨ ᱠᱟᱹᱞᱤ ᱨᱮ ᱢᱮᱱᱫᱟ, ᱤᱧ ᱫᱚ ᱟᱢ ᱨᱮᱜᱮ ᱦᱩᱞᱟᱹᱥ ᱟᱨᱤᱧ ᱨᱟᱹᱥᱠᱟᱹᱜᱼᱟ, ᱮ ᱢᱟᱨᱟᱝ ᱤᱥᱥᱚᱨ, ᱟᱢᱟᱜ ᱧᱩᱛᱩᱢ ᱛᱮᱧ ᱚᱬᱦᱮ ᱥᱮᱨᱮᱧᱟ᱾ ᱱᱚᱰᱮ ᱠᱚ ᱥᱮᱨᱮᱧ ᱚᱞᱚᱭᱤᱡ ᱫᱚ ᱱᱚᱣᱟᱭ ᱵᱟᱰᱟᱭ ᱠᱟᱱ, ᱫᱟᱣᱩᱫ ᱫᱚ ᱱᱚᱣᱟᱭ ᱵᱟᱰᱟᱭ ᱠᱟᱱ ᱛᱟᱦᱮᱸᱜᱼᱟ᱾ ᱟᱨ ᱚᱱᱠᱟᱜᱮ ᱡᱩᱫᱤ ᱥᱮᱨᱮᱧ ᱠᱚ 22 ᱦᱟᱹᱴᱤᱧ ᱨᱮᱭᱟᱜ 28 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱦᱚᱸᱭ ᱢᱮᱱᱫᱟ, ᱦᱮᱸ, ᱨᱟᱡᱚᱥᱴᱤ ᱫᱚ ᱯᱨᱚᱵᱷᱩ ᱤᱥᱥᱚᱨᱟᱜ ᱜᱮ ᱦᱩᱭᱩᱜ ᱢᱟ, ᱟᱨ ᱥᱟᱱᱟᱢ ᱡᱟᱹᱛ ᱨᱮᱱ ᱠᱚ ᱪᱮᱛᱟᱱ ᱨᱮ ᱨᱟᱡᱽ ᱫᱚᱭ ᱩᱱᱤ ᱠᱟᱱ ᱜᱮᱭᱟ᱾ ᱱᱚᱣᱟ ᱠᱚ ᱡᱚᱛᱚ ᱠᱟᱛᱷᱟ ᱨᱮ ᱥᱮᱨᱮᱧ ᱚᱞᱚᱭᱤᱡ ᱫᱚ ᱨᱟᱡᱟ ᱫᱟᱣᱩᱫ ᱫᱚ ᱟᱵᱚ ᱫᱚ ᱱᱚᱣᱟ ᱜᱮ ᱞᱟᱹᱭᱮᱫ ᱠᱟᱱᱟ, ᱥᱮ ᱱᱚᱣᱟ ᱵᱚᱱ ᱯᱟᱲᱦᱟᱣ ᱧᱟᱢᱮᱫ ᱠᱟᱱᱟ ᱡᱮ ᱤᱥᱥᱚᱨ ᱫᱚᱭ ᱢᱟᱨᱟᱝ ᱜᱮᱭᱟ᱾ ᱩᱱᱤ ᱫᱚ ᱥᱮᱣᱟ ᱧᱟᱢ ᱞᱮᱠ ᱤᱥᱥᱚᱨ ᱠᱟᱱᱟᱭ᱾ ᱩᱱᱤ ᱫᱚ ᱩᱱᱟᱹᱜ ᱥᱚᱨᱚᱥ ᱜᱮᱭᱟ ᱡᱮ ᱟᱵᱚᱣᱟᱜ ᱢᱚᱪᱟ ᱛᱮ ᱩᱱᱤᱭᱟᱜ ᱥᱚᱨᱚᱥ ᱛᱮ ᱢᱟᱨᱟᱝ ᱛᱮ ᱵᱟᱵᱚᱱ ᱞᱟᱹᱭ ᱯᱩᱨᱟᱹᱣ ᱫᱟᱲᱮᱭᱟᱜᱼᱟ᱾ ᱡᱩᱫᱤ ᱟᱵᱚ ᱫᱚ ᱡᱮᱥᱟᱭᱟ ᱱᱟᱵᱤᱭᱟᱜ ᱯᱩᱛᱷᱤ ᱟᱨ 6 ᱦᱟᱹᱴᱤᱧ ᱟᱨ ᱯᱟᱹᱦᱤᱞ ᱠᱟᱹᱞᱤ ᱠᱷᱚᱱ ᱡᱩᱫᱤ ᱵᱚᱱ ᱯᱟᱲᱦᱟᱣ ᱞᱮᱠᱷᱟᱱ, ᱯᱟᱹᱦᱤᱞ ᱠᱟᱹᱞᱤᱧ ᱯᱟᱲᱦᱟᱣᱮᱫ ᱛᱟᱵᱚᱱᱟ, ᱚᱸᱰᱮ ᱡᱮᱥᱟᱭᱟ ᱫᱚ ᱫᱚᱨᱥᱚᱱᱮ ᱧᱮᱞᱮᱫ ᱠᱟᱱᱟ ᱟᱨ ᱪᱮᱫ ᱮ ᱢᱮᱱᱮᱫ ᱠᱟᱱᱟ? ᱢᱮᱱᱫᱟᱭ, ᱚᱠᱟ ᱵᱚᱪᱷᱚᱨ ᱩᱥᱤᱭᱟ ᱨᱟᱡᱮ ᱜᱚᱡ ᱮᱱ, ᱩᱱ ᱵᱚᱪᱷᱚᱨ ᱤᱧ ᱫᱚᱧ ᱧᱮᱞ ᱠᱮᱫᱟ, ᱯᱨᱚᱵᱷᱩ ᱤᱥᱥᱚᱨ ᱫᱚ ᱟᱹᱰᱤ ᱩᱥᱩᱞ ᱨᱮᱭᱟᱜ ᱢᱤᱫᱴᱮᱡ ᱥᱤᱝᱦᱟᱥᱚᱱ ᱨᱮ ᱫᱩᱲᱩᱵ ᱟᱠᱟᱱᱟ ᱟᱨ ᱩᱱᱤᱭᱟᱜ ᱨᱟᱡᱽ ᱠᱤᱪᱨᱤᱡ ᱨᱮᱭᱟᱜ ᱞᱟᱛᱟᱨ ᱥᱮᱡ ᱟᱜ ᱦᱤᱸᱥ ᱛᱮ ᱢᱚᱱᱫᱤᱨ ᱫᱚᱭ ᱯᱮᱨᱮᱡ ᱟᱠᱟᱫᱟ᱾ ᱡᱮᱥᱟᱭᱟ ᱱᱟᱵᱤ ᱫᱚ ᱤᱥᱥᱚᱨᱟᱜ ᱴᱷᱚᱱᱚᱠ, ᱩᱱᱤᱭᱟᱜ ᱢᱟᱨᱟᱝ ᱛᱮ ᱚᱱᱟ ᱠᱚᱭ ᱧᱮᱞ ᱫᱟᱲᱮᱭᱟᱜ ᱠᱟᱱᱟ᱾ ᱥᱟᱹᱨᱤᱜᱮ ᱫᱩᱞᱟᱹᱲᱤᱭᱟᱹ ᱠᱚ, ᱟᱵᱚᱨᱮᱱ ᱤᱥᱥᱚᱨ ᱫᱚᱭ ᱴᱷᱚᱱᱚᱠ ᱛᱮ ᱯᱮᱨᱮᱡ ᱤᱥᱥᱚᱨ ᱠᱟᱱᱟᱭ᱾ ᱟᱵᱚᱨᱮᱱ ᱤᱥᱥᱚᱨ ᱫᱚᱭ ᱢᱟᱨᱟᱝ ᱤᱥᱥᱚᱨ ᱠᱟᱱᱟᱭ᱾ ᱛᱤᱱ ᱦᱟᱹᱵᱤᱡ ᱱᱚᱣᱟ ᱵᱟᱵᱚᱱ ᱵᱟᱰᱟᱭᱟ, ᱟᱵᱚ ᱫᱚ ᱩᱱᱤ ᱥᱟᱹᱨᱤ ᱥᱮᱣᱟ ᱫᱚ ᱵᱟᱵᱚᱱ ᱥᱮᱣᱟ ᱫᱟᱲᱮᱭᱟᱜᱼᱟ, ᱥᱟᱹᱨᱤ ᱥᱮᱣᱟ ᱠᱚ ᱵᱟᱵᱚᱱ ᱦᱩᱭ ᱫᱟᱲᱮᱭᱟᱜᱼᱟ᱾ ᱡᱩᱫᱤ ᱡᱚᱦᱚᱱ ᱥᱚᱫᱚᱨ ᱯᱩᱛᱷᱤ ᱟᱨ ᱯᱟᱹᱭᱞᱟᱹ ᱴᱤᱧ 17 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱟᱯᱚᱥᱛᱚᱞ ᱡᱚᱦᱚᱱ ᱫᱚᱭ ᱢᱮᱱᱮᱫ ᱠᱟᱱᱟ, "ᱩᱱᱤ ᱧᱮᱞᱛᱮ ᱤᱧ ᱫᱚ ᱜᱚᱡᱤᱡ ᱞᱮᱠᱟ ᱩᱱᱤᱭᱟᱜ ᱡᱟᱸᱜᱟ ᱴᱷᱮᱱᱤᱧ ᱵᱷᱤᱸᱫᱟᱹᱲᱮᱱᱟ᱾ ᱩᱱᱨᱮ ᱩᱱᱤ ᱫᱚ ᱟᱡᱟᱜ ᱡᱚᱡᱚᱢ ᱛᱤᱛᱮ ᱪᱟᱯᱚ ᱠᱤᱫᱤᱧ ᱛᱮᱭᱮ ᱢᱮᱛᱟᱫᱤᱧᱟᱹ, 'ᱟᱞᱚᱢ ᱵᱚᱛᱚᱨᱚᱜᱼᱟ, ᱤᱧ ᱠᱟᱱ ᱜᱤᱭᱟᱹᱧ ᱯᱟᱹᱦᱤᱞᱤᱡ ᱟᱨ ᱢᱩᱪᱟᱹᱫ ᱤᱡ ᱫᱚ᱾'" ᱫᱩᱲᱤ ᱠᱚ, ᱡᱚᱦᱚᱱ ᱦᱚᱸ ᱱᱚᱣᱟ ᱡᱤᱱᱤᱥᱮ ᱧᱮᱞ ᱫᱟᱲᱮᱭᱟᱫᱟ᱾ ᱯᱨᱚᱵᱷᱩ ᱡᱤᱥᱩ ᱢᱟᱹᱥᱤ ᱥᱚᱨᱚᱥ ᱛᱮ ᱩᱱᱤ ᱜᱚᱡ ᱠᱚ ᱠᱷᱚᱱᱮ ᱡᱤᱣᱮᱫ ᱵᱮᱨᱮᱫ ᱠᱟᱱ ᱩᱱᱤᱭᱟᱜ ᱴᱷᱚᱱᱚᱠ, ᱩᱱᱤᱭᱟᱜ ᱥᱚᱨᱚᱥ ᱛᱮ ᱚᱱᱟᱭ ᱧᱮᱞ ᱫᱟᱲᱮᱭᱟᱫᱟ᱾ ᱫᱩᱲᱤ ᱠᱚ, ᱟᱵᱚ ᱫᱚ ᱛᱤᱱ ᱦᱟᱹᱵᱤᱡ ᱩᱱᱤᱭᱟᱜ, ᱢᱮᱛᱟᱜ ᱢᱮ, ᱟᱵᱚᱨᱮᱱ ᱤᱥᱥᱚᱨᱟᱜ ᱢᱟᱨᱟᱝ ᱛᱮᱫ ᱟᱨ ᱥᱚᱨᱚᱥ ᱛᱮᱫ ᱵᱟᱵᱚᱱ ᱩᱨᱩᱢᱟ, ᱵᱟᱵᱚᱱ ᱵᱟᱰᱟᱭᱟ, ᱪᱤᱠᱟ ᱞᱮᱠᱟᱛᱮ ᱟᱵᱚ ᱫᱚ ᱩᱱᱤ ᱥᱟᱹᱨᱤ ᱥᱮᱣᱟ ᱠᱚᱫᱚ ᱵᱚᱱ ᱦᱩᱭ ᱫᱟᱲᱮᱭᱟᱜᱼᱟ? ᱮᱱᱛᱮ ᱥᱚᱨᱚᱥ ᱩᱛᱟᱹᱨ ᱠᱚᱜᱮ, ᱥᱚᱨᱚᱥ ᱩᱛᱟᱹᱨᱤᱡ ᱜᱮ ᱥᱟᱹᱨᱤ ᱥᱮᱣᱟ ᱧᱟᱢ ᱫᱚ ᱜᱟᱱᱚᱜ ᱠᱟᱱᱟ, ᱩᱱᱤᱜᱮ ᱧᱟᱢ ᱡᱟᱹᱨᱩᱲ ᱠᱟᱱ ᱛᱟᱭᱟ᱾ ᱟᱫᱚ ᱯᱟᱹᱭᱞᱟᱹ ᱵᱚᱱ ᱧᱮᱞ ᱠᱮᱫᱟ, ᱥᱟᱹᱨᱤ ᱥᱮᱣᱟ ᱠᱚᱫᱚ ᱤᱥᱥᱚᱨᱟᱜ ᱥᱚᱨᱚᱥ ᱛᱮᱫ ᱠᱚ ᱩᱨᱩᱢᱟ᱾ ᱫᱚᱥᱟᱨᱟᱜ, ᱥᱟᱹᱨᱤ ᱥᱮᱣᱟ ᱠᱚᱫᱚ ᱩᱱᱤ ᱞᱟᱹᱜᱤᱫ ᱨᱮᱸᱜᱮᱡ ᱟᱨ ᱠᱚ ᱛᱮᱛᱟᱝᱚᱜᱼᱟ᱾ सच्चे आराधक परमेश्वर के लिए भूखे एवं प्यासे होते हैं। ᱥᱮᱨᱮᱧ ᱠᱚ 26 ᱦᱟᱹᱴᱤᱧ ᱨᱮᱭᱟᱜ 8 ᱠᱟᱹᱞᱤ ᱢᱮᱱᱫᱟ, "ᱮ ᱯᱨᱚᱵᱷᱩ ᱤᱥᱥᱚᱨ, ᱟᱢ ᱚᱠᱟ ᱚᱲᱟᱜ ᱨᱮᱢ ᱛᱟᱦᱮᱱ ᱠᱟᱱ, ᱚᱸᱰᱮ ᱜᱮ ᱟᱢᱟᱜ ᱴᱷᱚᱱᱚᱠ ᱦᱚᱸ ᱛᱟᱦᱮᱱ ᱠᱟᱱᱟ, ᱟᱨ ᱚᱱᱟ ᱴᱷᱟᱹᱭ ᱫᱚ ᱤᱧᱤᱧ ᱠᱩᱥᱤᱭᱟᱜ ᱠᱟᱱᱟ᱾" ᱤᱥᱥᱚᱨᱟᱜ ᱚᱲᱟᱜ ᱞᱟᱹᱜᱤᱫ, ᱤᱥᱥᱚᱨ ᱧᱟᱢ ᱞᱟᱹᱜᱤᱫ ᱥᱮᱨᱮᱧ ᱚᱞᱚᱜ ᱫᱚᱭ ᱢᱮᱱᱫᱟ, "ᱤᱧ ᱫᱚ ᱟᱢᱟᱜ ᱚᱲᱟᱜ ᱨᱮ ᱛᱟᱦᱮᱱ, ᱚᱱᱟ ᱟᱢᱟᱜ ᱛᱟᱦᱮᱱ ᱴᱷᱟᱹᱭ ᱤᱧ ᱠᱩᱥᱤᱭᱟᱜ ᱠᱟᱱᱟ᱾" ᱢᱮᱛᱟᱜ ᱢᱮ, ᱩᱱᱤ ᱞᱟᱹᱜᱤᱫ ᱨᱮᱸᱜᱮᱡ ᱟᱨ ᱛᱮᱛᱟᱝ ᱮ ᱥᱚᱫᱚᱨᱮᱫ ᱠᱟᱱᱟ᱾ ᱚᱱᱠᱟᱜᱮ ᱥᱮᱨᱮᱧ ᱠᱚ 27 ᱦᱟᱹᱴᱤᱧ ᱨᱮᱭᱟᱜ 4 ᱠᱟᱹᱞᱤ ᱢᱮᱱᱫᱟ, "ᱯᱨᱚᱵᱷᱩ ᱤᱥᱥᱚᱨ ᱴᱷᱮᱱ ᱢᱤᱫᱴᱮᱡ ᱤᱧ ᱱᱮᱦᱚᱨᱚᱜ ᱠᱟᱱᱟ, ᱟᱨ ᱚᱠᱟᱴᱟᱜ ᱤᱧ ᱠᱷᱚᱡᱚᱜ ᱠᱟᱱ, ᱚᱱᱟ ᱫᱚ ᱱᱤᱭᱟᱹ ᱜᱮ, ᱤᱧᱟᱹᱜ ᱜᱚᱴᱟ ᱡᱤᱭᱚᱱ ᱨᱮ ᱡᱮᱢᱚᱱ ᱯᱨᱚᱵᱷᱩ ᱤᱥᱥᱚᱨᱟᱜ ᱚᱲᱟᱜ ᱨᱮᱧ ᱛᱟᱦᱮᱸ ᱫᱟᱲᱮᱭᱟᱜ ᱟᱨ ᱩᱱᱤᱭᱟᱜ ᱴᱷᱚᱱᱚᱠ ᱤᱧ ᱧᱮᱞ ᱫᱟᱲᱮᱭᱟᱜ, ᱧᱮᱞ ᱫᱟᱲᱮᱭᱟᱜ ᱛᱮ ᱚᱱᱟ ᱢᱚᱱᱫᱤᱨ ᱨᱮ ᱩᱱᱤ ᱨᱮᱭᱟᱝ ᱤᱧ ᱫᱷᱮᱱ ᱫᱟᱲᱮᱭᱟᱜ᱾ ᱱᱚᱰᱮ ᱠᱚ ᱥᱮᱨᱮᱧ ᱚᱞᱚᱜ ᱫᱚ ᱢᱮᱱᱫᱟ, "ᱤᱧ ᱫᱚ ᱡᱤᱭᱚᱱ ᱵᱷᱳᱨ ᱩᱱᱤᱭᱟᱜ ᱚᱲᱟᱜ ᱨᱮᱧ ᱛᱟᱦᱮᱱ᱾" ᱱᱚᱣᱟ ᱠᱚ ᱠᱟᱛᱷᱟ ᱛᱮᱫᱚ ᱱᱚᱣᱟ ᱜᱮ ᱥᱚᱫᱚᱨᱚᱜ ᱠᱟᱱᱟ, ᱥᱮᱨᱮᱧ ᱚᱞᱚᱜ ᱫᱚ ᱤᱥᱥᱚᱨ ᱞᱟᱹᱜᱤᱫ ᱨᱮᱸᱜᱮᱡ ᱟᱨ ᱛᱮᱛᱟᱝ ᱢᱮᱱᱟᱜ ᱛᱟᱭᱟ ᱢᱮᱱᱛᱮ᱾ 27 ᱦᱟᱹᱴᱤᱧ ᱨᱮᱭᱟᱜ 8 ᱠᱟᱹᱞᱤ ᱦᱚᱸ ᱢᱮᱱᱫᱟ, "ᱤᱧᱟᱹᱜ ᱚᱱᱛᱚᱨ ᱫᱚ ᱱᱚᱣᱟ ᱠᱟᱛᱷᱟ ᱜᱮ ᱢᱮᱱ ᱮᱫᱟ, ᱟᱯᱮ ᱫᱚ ᱤᱧ ᱦᱚᱦᱚᱣᱟᱹᱧ ᱯᱮ, ᱮ ᱯᱨᱚᱵᱷᱩ ᱤᱥᱥᱚᱨ, ᱤᱧ ᱫᱚ ᱟᱢᱤᱧ ᱦᱚᱦᱚᱣᱟᱢᱟ᱾" ᱥᱮᱨᱮᱧ ᱠᱚ 63 ᱦᱟᱹᱴᱤᱧ ᱨᱮᱭᱟᱜ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱢᱮᱱᱫᱟ, "ᱮ ᱤᱥᱥᱚᱨ, ᱟᱢ ᱫᱚ ᱤᱧ ᱨᱮᱱ ᱤᱥᱥᱚᱨ ᱜᱮ, ᱤᱧ ᱫᱚ ᱟᱢᱤᱧ ᱧᱟᱢ ᱵᱟᱲᱟᱭᱮᱫ ᱢᱮᱭᱟ᱾ ᱱᱚᱣᱟ ᱠᱷᱟᱸᱜᱚᱴ ᱟᱨ ᱫᱟᱜ ᱵᱟᱹᱱᱩᱜ ᱫᱤᱥᱚᱢ ᱨᱮ ᱚᱱᱮ ᱩᱱᱤ ᱫᱚ ᱯᱷᱚᱥᱚᱞ ᱦᱩᱭ ᱚᱪᱚᱭ ᱨᱮᱭᱟᱜ ᱫᱟᱲᱮ ᱜᱮ ᱪᱟᱵᱟ ᱟᱠᱟᱱ ᱛᱟᱭ᱾ ᱚᱸᱰᱮ ᱫᱚ ᱟᱢ ᱞᱟᱹᱜᱤᱫ ᱤᱧᱟᱹᱜ ᱡᱤᱣᱤ ᱛᱮᱛᱟᱝᱚᱜ ᱠᱟᱱ ᱛᱤᱧᱟᱹ, ᱟᱨ ᱟᱢ ᱞᱟᱹᱜᱤᱫ ᱤᱧᱟᱹᱜ ᱦᱚᱲᱢᱚ ᱫᱚ ᱟᱦᱟᱠᱟᱜ ᱠᱟᱱᱟ᱾ ᱱᱚᱝᱠᱟ ᱜᱮ ᱚᱱᱟ ᱥᱚᱱᱚᱛ ᱴᱷᱟᱹᱭ ᱨᱮ ᱤᱧ ᱫᱚᱧ ᱧᱮᱞ ᱟᱠᱟᱫ ᱢᱮᱭᱟ, ᱟᱨ ᱟᱢᱟᱜ ᱫᱟᱲᱮ ᱟᱨ ᱴᱷᱚᱱᱚᱠ ᱦᱚᱧ ᱧᱮᱞ ᱟᱠᱟᱫᱟ᱾" ᱱᱚᱣᱟ ᱠᱚ ᱠᱟᱛᱷᱟ ᱛᱮ ᱥᱮᱨᱮᱧ ᱚᱞᱚᱜ ᱫᱚ ᱟᱭᱟᱜ ᱨᱮᱸᱜᱮᱡ ᱟᱨ ᱛᱮᱛᱟᱝ ᱤᱥᱥᱚᱨ ᱞᱟᱹᱜᱤᱫ ᱮ ᱥᱚᱫᱚᱨᱮᱫ ᱠᱟᱱᱟ᱾ ᱟᱵᱚ ᱱᱤᱭᱟᱹ ᱠᱚ ᱫᱤᱱ ᱨᱮᱦᱚᱸ ᱤᱥᱥᱚᱨ ᱞᱟᱹᱜᱤᱫ, ᱩᱱᱤᱭᱟᱜ ᱦᱟᱹᱡᱤᱨ ᱛᱮᱫ ᱧᱟᱢ ᱞᱟᱹᱜᱤᱫ, ᱩᱱᱤ ᱴᱷᱮᱱ ᱛᱟᱦᱮᱱ ᱞᱟᱹᱜᱤᱫ ᱱᱚᱝᱠᱟ ᱜᱮ ᱨᱮᱸᱜᱮᱡ ᱟᱨ ᱛᱮᱛᱟᱝᱚᱜ ᱡᱟᱹᱨᱩᱲ ᱠᱟᱱ ᱛᱟᱵᱚᱱᱟ᱾ ᱥᱟᱹᱨᱤ ᱥᱮᱣᱟ ᱠᱚᱫᱚ, ᱥᱟᱹᱨᱤ ᱥᱮᱣᱟ ᱠᱚᱣᱟᱜ ᱡᱤᱭᱚᱱ ᱨᱮᱫᱚ ᱱᱚᱣᱟ ᱜᱩᱱ ᱦᱩᱭᱩᱜ ᱡᱟᱹᱨᱩᱲ ᱠᱟᱱᱟ ᱡᱮ ᱩᱱᱤ ᱞᱟᱹᱜᱤᱫ ᱠᱚ ᱨᱮᱸᱜᱮᱡ ᱟᱨ ᱠᱚ ᱛᱮᱛᱟᱝᱚᱜᱼᱟ᱾ ᱛᱮᱥᱟᱨᱟᱜ, ᱥᱟᱹᱨᱤ ᱥᱮᱣᱟ ᱠᱚᱫᱚ ᱪᱮᱫ ᱞᱮᱠᱟ ᱠᱚ ᱦᱩᱭᱩᱜᱼᱟ? ᱩᱱᱠᱩ ᱫᱚ ᱡᱟᱣᱜᱮ ᱤᱥᱥᱚᱨᱟᱜ ᱥᱚᱱᱚᱛ ᱛᱮᱫ ᱠᱚ ᱥᱮᱸᱫᱽᱨᱟ ᱵᱟᱲᱟᱭᱟ᱾ सच्चे आराधक पवित्रता के खोजी होते हैं। ᱩᱱᱠᱩ ᱫᱚ ᱡᱟᱣᱜᱮ ᱥᱚᱱᱚᱛ ᱡᱤᱵᱚᱱ ᱠᱷᱮᱢᱟᱣ ᱨᱮᱭᱟᱜ ᱠᱚ ᱠᱩᱨᱩᱢᱩᱴᱩᱭᱟ᱾ ᱪᱮᱫᱟᱜ ᱡᱮ ᱤᱥᱥᱚᱨ ᱫᱚᱭ ᱥᱚᱱᱚᱛ ᱜᱮᱭᱟ᱾ ᱟᱨ ᱚᱱᱟ ᱤᱭᱟᱹᱛᱮ ᱩᱱᱤ ᱥᱮᱣᱟ ᱠᱚᱦᱚᱸ ᱥᱚᱱᱚᱛ ᱦᱩᱭᱩᱜ ᱡᱟᱹᱨᱩᱲ ᱠᱟᱱ ᱜᱮᱭᱟ᱾ ᱮᱠᱮᱱ ᱨᱚᱵᱤᱵᱟᱨ ᱦᱤᱞᱳᱜ ᱫᱚ ᱵᱟᱝ, ᱫᱤᱱᱟᱹᱢ ᱦᱤᱞᱳᱜ ᱥᱟᱯᱛᱟ ᱨᱮᱭᱟᱜ ᱡᱚᱛᱚ ᱫᱤᱱ ᱠᱚᱨᱮ ᱥᱚᱱᱚᱛ ᱡᱤᱵᱚᱱ ᱠᱷᱮᱢᱟᱣ ᱡᱟᱹᱨᱩᱲ ᱠᱟᱱᱟ᱾ ᱟᱠᱥᱟᱨ ᱱᱚᱝᱠᱟ ᱧᱮᱞᱚᱜᱚᱜᱼᱟ, ᱨᱚᱵᱤᱵᱟᱨ ᱫᱚ ᱴᱷᱤᱠ ᱴᱷᱟᱠ ᱵᱚᱱ ᱛᱟᱦᱮᱱᱟ, ᱢᱮᱱᱠᱷᱟᱱ ᱮᱴᱟᱜ ᱫᱤᱱ ᱫᱚ ᱟᱯᱱᱟᱨ ᱞᱮᱠᱟ ᱡᱤᱵᱚᱱ ᱵᱚᱱ ᱠᱷᱮᱢᱟᱣᱮᱫ ᱠᱟᱱᱟ᱾ ᱤᱥᱚᱨ ᱫᱚ ᱚᱱᱠᱟ ᱫᱚ ᱵᱟᱭ ᱠᱷᱚᱡᱽ ᱠᱟᱱᱟ᱾ ᱢᱤᱫᱴᱮᱡ ᱠᱟᱹᱦᱱᱤᱧ ᱞᱟᱹᱭ ᱯᱮᱭᱟ᱾ ᱢᱤᱫ ᱨᱚᱵᱤᱵᱟᱨ ᱥᱚᱭᱛᱟᱱ ᱫᱚ ᱢᱤᱫᱴᱮᱱ ᱢᱟᱨᱟᱝ ᱜᱤᱨᱡᱟᱹ ᱚᱲᱟᱜ ᱴᱷᱮᱱᱮ ᱪᱟᱞᱟᱣ ᱮᱱᱟ ᱟᱨ ᱵᱟᱦᱨᱮ ᱨᱮ ᱩᱱᱤ ᱫᱚᱭ ᱛᱤᱸᱜᱩ ᱟᱠᱟᱱ ᱛᱟᱦᱮᱸᱜᱼᱟ᱾ ᱵᱷᱤᱛᱨᱤ ᱨᱮ, ᱢᱮᱛᱟᱜ ᱢᱮ, ᱜᱤᱨᱡᱟᱹ ᱚᱲᱟᱜ ᱨᱮ ᱦᱚᱲ ᱠᱚᱫᱚ ᱠᱚ ᱠᱚᱭ ᱡᱚᱝ ᱠᱟᱱ ᱛᱟᱦᱮᱸᱜᱼᱟ, ᱥᱮᱨᱮᱧᱮᱫ ᱠᱟᱱ ᱛᱟᱦᱮᱸᱜ ᱟᱠᱚ ᱟᱨ ᱤᱥᱚᱨᱟᱜ ᱠᱟᱛᱷᱟ ᱠᱚᱠᱚ ᱟᱸᱡᱚᱢᱮᱫ ᱠᱟᱱ ᱛᱟᱦᱮᱸᱜᱼᱟ᱾ ᱢᱤᱫᱴᱮᱱ ᱦᱚᱲ ᱫᱚ ᱚᱱᱟ ᱦᱚᱨ ᱛᱮᱭ ᱯᱟᱨᱚᱢ ᱪᱟᱞᱟᱜ ᱠᱟᱱ ᱛᱟᱦᱮᱸᱜᱼᱟ᱾ ᱟᱫᱚ ᱥᱚᱭᱛᱟᱱᱮ ᱧᱮᱞ ᱠᱮᱫᱮᱭᱟ, ᱚᱱᱟ ᱜᱤᱨᱡᱟᱹ ᱚᱲᱟᱜ ᱨᱮᱭᱟᱜ ᱥᱤᱲᱤ ᱴᱷᱮᱱᱮ ᱛᱤᱸᱜᱩ ᱟᱠᱟᱱᱟ᱾ ᱟᱫᱚᱭ ᱠᱩᱞᱤ ᱠᱮᱫᱮᱭᱟ ᱡᱮ ᱩᱱᱠᱩ ᱦᱚᱲ ᱤᱥᱚᱨ ᱠᱚ ᱥᱮᱵᱟ ᱵᱟᱭ ᱠᱟᱱ ᱛᱮ ᱵᱟᱢ ᱟᱹᱲᱤᱥᱚᱜ ᱠᱟᱱᱟ? ᱟᱫᱚ ᱥᱚᱭᱛᱟᱱ ᱫᱚ ᱞᱟᱸᱫᱟ ᱛᱩᱞᱩᱡ ᱮ ᱨᱚᱲ ᱠᱮᱫᱟ ᱟᱨ ᱮ ᱢᱮᱱ ᱠᱮᱫᱟ, "ᱵᱟᱝ, ᱵᱟᱹᱧ ᱟᱹᱲᱤᱥᱚᱜ ᱠᱟᱱᱟ᱾ ᱱᱩᱠᱩ ᱫᱚ," ᱥᱚᱭᱛᱟᱱ ᱢᱮᱱ ᱠᱮᱫᱟ, "ᱱᱩᱠᱩ ᱫᱚ ᱨᱚᱵᱤᱵᱟᱨ ᱫᱤᱱ ᱫᱚᱠᱚ ᱱᱚᱝᱠᱟᱭ ᱜᱮᱭᱟ, ᱢᱮᱱᱠᱷᱟᱱ ᱥᱳᱢᱵᱟᱨ ᱫᱤᱱ ᱦᱮᱡ ᱞᱮᱱᱠᱷᱟᱱ ᱱᱟᱦᱟᱜ ᱩᱱᱠᱩ ᱫᱚᱠᱚ ᱡᱩᱛ ᱨᱩᱣᱟᱹᱲᱚᱜᱼᱟ᱾ ᱢᱤᱫᱴᱮᱱ ᱛᱷᱚᱲᱟ ᱜᱟᱱ ᱠᱟᱹᱴᱤᱡ ᱢᱟᱨᱟᱝ ᱱᱚᱣᱟ ᱫᱚ ᱟᱫᱚᱛ ᱠᱟᱱ ᱛᱟᱠᱚᱣᱟ᱾ ᱨᱚᱵᱤᱵᱟᱨ ᱦᱤᱞᱳᱜ ᱩᱱᱠᱩ ᱫᱚ ᱠᱚ ᱥᱮᱨᱮᱧᱟ, ᱤᱥᱚᱨ ᱴᱷᱮᱱ ᱠᱚ ᱦᱤᱡᱩᱜᱼᱟ ᱟᱨ ᱠᱚ ᱩᱱᱤ ᱴᱷᱮᱱ ᱠᱚ ᱠᱚᱭᱟ᱾ ᱢᱮᱱᱠᱷᱟᱱ ᱵᱟᱹᱠᱤ ᱫᱤᱱ ᱫᱚ ᱱᱟᱦᱟᱜ ᱡᱩᱛᱩᱜ ᱟᱠᱚ ᱱᱟᱦᱟᱜ᱾" ᱫᱩᱲᱤ ᱠᱚ, ᱱᱚᱣᱟ ᱠᱟᱹᱦᱱᱤ ᱯᱟᱥᱮᱡ ᱯᱮ ᱵᱩᱡᱷᱟᱹᱣ ᱠᱮᱫ ᱛᱟᱵᱚᱱᱟ᱾ ᱟᱵᱚᱣᱟᱜ ᱡᱤᱭᱚᱱ ᱨᱮ ᱦᱚᱸ ᱟᱹᱰᱤ ᱫᱷᱟᱣ ᱱᱚᱝᱠᱟ ᱜᱮ ᱦᱩᱭᱩᱜ ᱠᱟᱱᱟ᱾ ᱨᱚᱵᱤᱵᱟᱨ ᱫᱤᱱ ᱟᱵᱚ ᱫᱚ ᱵᱚᱱ ᱴᱷᱤᱠ ᱦᱩᱭᱩᱜ ᱠᱟᱱᱟ, ᱢᱮᱱᱠᱷᱟᱱ ᱮᱴᱟᱜ ᱫᱤᱱ ᱠᱚᱫᱚ ᱟᱵᱚ ᱞᱮᱠᱟ, ᱥᱮ ᱦᱚᱲ ᱠᱚᱵᱚᱱ ᱢᱮᱱᱟ, ᱦᱚᱲ ᱠᱚ ᱟᱠᱚ ᱞᱮᱠᱟ ᱡᱤᱵᱚᱱ ᱠᱚ ᱠᱷᱮᱢᱟᱣᱮᱫ ᱠᱟᱱᱟ᱾ ᱢᱮᱱᱠᱷᱟᱱ ᱤᱥᱚᱨ ᱫᱚᱭ ᱠᱷᱚᱡᱽ ᱠᱟᱱᱟ, ᱡᱚᱛᱚ ᱫᱤᱱ ᱟᱵᱚ ᱫᱚ ᱤᱥᱚᱨ ᱞᱟᱹᱜᱤᱫ ᱥᱚᱱᱚᱛ ᱡᱤᱵᱚᱱ ᱵᱚᱱ ᱠᱷᱮᱢᱟᱣ ᱢᱟ᱾ ᱥᱮᱨᱮᱧ ᱠᱚ 5ᱭᱟᱜ ᱦᱟᱹᱴᱤᱧ 7 ᱠᱟᱹᱞᱤ ᱢᱮᱱᱫᱟ, "ᱢᱮᱱᱠᱷᱟᱱ ᱤᱧ ᱫᱚ ᱟᱢᱟᱜ ᱟᱥᱟᱢᱵᱷᱮᱲ ᱫᱟᱭᱟᱛᱮᱧ ᱵᱚᱞᱚᱜᱼᱟ ᱟᱨ ᱟᱢᱟᱜ ᱥᱚᱱᱚᱛ ᱚᱲᱟᱜ ᱥᱮᱫ ᱥᱟᱢᱟᱝ ᱠᱟᱛᱮ ᱵᱚᱛᱚᱨᱟᱢ ᱛᱩᱞᱩᱡ ᱤᱧ ᱚᱢᱵᱟᱜᱚᱜᱼᱟ᱾" ᱤᱥᱚᱨ ᱵᱟᱵᱟ ᱫᱚᱭ ᱥᱚᱱᱚᱛ ᱜᱮᱭᱟ, ᱩᱱᱤ ᱥᱟᱢᱟᱝ ᱨᱮ ᱦᱤᱡᱩᱜ ᱞᱟᱹᱜᱤᱫ ᱫᱚ ᱵᱚᱛᱚᱨ ᱥᱟᱞᱟᱜ ᱦᱚᱸ ᱦᱤᱡᱩᱜ ᱡᱟᱹᱨᱩᱲᱟ᱾ ᱢᱮᱛᱟᱜ ᱢᱮ, ᱥᱚᱱᱚᱛ ᱡᱤᱵᱚᱱ ᱥᱟᱞᱟᱜ ᱦᱤᱡᱩᱜ ᱡᱟᱹᱨᱩᱲ ᱜᱮᱭᱟ᱾ ᱥᱮᱨᱮᱧ ᱠᱚ 11ᱟᱜ ᱦᱟᱹᱴᱤᱧ, ᱥᱚᱨᱤ, 4 ᱠᱟᱹᱞᱤ ᱫᱚ ᱢᱮᱱᱫᱟ, "ᱢᱮᱱᱠᱷᱟᱱ ᱯᱨᱚᱵᱷᱩ ᱤᱥᱚᱨ ᱫᱚ ᱥᱮᱨᱢᱟ ᱨᱮ ᱟᱡᱟᱜ ᱥᱚᱱᱚᱛ ᱢᱚᱱᱫᱤᱨ ᱨᱮ ᱢᱮᱱᱟᱭᱟ᱾ ᱩᱱᱤᱭᱟᱜ ᱥᱤᱝᱦᱟᱥᱚᱱ ᱫᱚ ᱥᱚᱨᱤ, ᱚᱸᱰᱮ ᱜᱮ ᱢᱮᱱᱟᱜ ᱛᱟᱭᱟ᱾ ᱩᱱᱤ ᱫᱚ ᱢᱟᱱᱣᱟ ᱠᱚᱭ ᱛᱟᱹᱱᱠᱷᱤᱭᱮᱫ ᱠᱚᱣᱟ ᱟᱨ ᱩᱱᱤᱭᱟᱜ ᱢᱮᱫ ᱫᱚ ᱩᱱᱠᱩᱭ ᱵᱟᱰᱟᱭ ᱟᱴᱠᱟᱨᱮᱫ ᱠᱚᱣᱟ᱾ ᱢᱮᱛᱟᱜ ᱢᱮ, ᱩᱱᱠᱩᱭ ᱵᱤᱰᱟᱹᱣᱮᱫ ᱠᱚᱣᱟ᱾ ᱤᱥᱥᱚᱨ ᱵᱟᱵᱟ ᱫᱚ ᱟᱵᱚ ᱡᱚᱛᱚ ᱠᱚ ᱥᱟᱱᱟᱢ ᱴᱷᱟᱹᱭ ᱨᱮᱭ ᱧᱮᱞᱮᱫ ᱵᱚᱱ ᱠᱟᱱᱟ, ᱟᱵᱚ ᱫᱚ ᱪᱮᱫ ᱵᱚᱱ ᱪᱤᱠᱟᱹᱭᱮᱫᱟ ᱢᱮᱱᱛᱮ᱾ ᱚᱱᱟ ᱤᱭᱟᱹᱛᱮ ᱫᱤᱱᱟᱹᱢ ᱦᱤᱞᱳᱜ ᱟᱵᱚ ᱫᱚ ᱯᱨᱚᱵᱷᱩ ᱥᱟᱢᱟᱝ ᱨᱮ ᱢᱤᱫᱴᱮᱱ ᱢᱚᱡᱽ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱥᱮᱨᱮᱧ ᱠᱚ ᱟᱨ 24 ᱦᱟᱹᱴᱤᱧ 3 ᱟᱨ ᱛᱮᱥᱟᱨ ᱠᱟᱹᱞᱤ ᱟᱨ ᱯᱩᱱᱟᱜ ᱠᱟᱹᱞᱤ ᱫᱚᱭ ᱢᱮᱱᱫᱟ, ᱯᱨᱚᱵᱷᱩ ᱤᱥᱥᱚᱨᱟᱜ ᱵᱩᱨᱩ ᱨᱮ ᱫᱮᱡᱚᱜ ᱞᱮᱠ ᱫᱚ ᱪᱮᱫ ᱡᱟᱦᱟᱸᱭ ᱢᱮᱱᱟᱭᱟ? ᱩᱱᱤᱭᱟᱜ ᱥᱚᱱᱚᱛ ᱡᱟᱭᱜᱟ ᱨᱮ ᱛᱤᱸᱜᱩ ᱞᱮᱠ ᱫᱚᱭ ᱚᱠᱚᱭ ᱠᱟᱱᱟ? ᱮᱠᱮᱱ ᱩᱱᱤ ᱠᱟᱱ ᱜᱮᱭᱟᱭ ᱞᱮᱠᱤᱡ ᱫᱚ, ᱚᱠᱚᱭᱟᱜ ᱛᱤ ᱫᱚ ᱢᱤᱨᱤᱫᱳᱥ ᱜᱮᱛᱟᱭ ᱟᱨ ᱚᱱᱛᱚᱨ ᱦᱚᱸ ᱠᱷᱟᱹᱴᱤ ᱜᱮᱛᱟᱭ ᱟᱨ ᱮᱲᱮᱭᱟᱜ ᱥᱮᱫ ᱢᱚᱱ ᱦᱚᱸ ᱵᱟᱹᱱᱩᱜ ᱛᱟᱭ ᱟᱨ ᱢᱚᱪᱟᱨᱮ ᱮᱲᱮ ᱠᱤᱨᱭᱟᱹ ᱦᱚᱸ ᱵᱟᱹᱱᱩᱜ ᱛᱟᱭ᱾ ᱟᱹᱰᱤ ᱯᱩᱥᱴᱟᱹᱣ ᱛᱮ ᱥᱮᱨᱮᱧ ᱚᱞᱚᱜ ᱫᱚᱭ ᱢᱮᱱᱫᱟ, ᱯᱨᱚᱵᱷᱩ ᱥᱟᱢᱟᱝ ᱨᱮᱫᱚ ᱚᱠᱚᱭ ᱛᱤᱸᱜᱩ ᱫᱟᱲᱮᱭᱟᱜᱼᱟ ᱢᱮᱱᱛᱮ᱾ ᱩᱱᱠᱩ ᱜᱮᱠᱚ, ᱩᱱᱤᱭᱟᱜ ᱵᱩᱨᱩ ᱨᱮᱫᱚ ᱠᱚ ᱦᱮᱡ ᱫᱟᱲᱮᱭᱟᱜᱼᱟ, ᱡᱟᱦᱟᱸᱭᱟᱜ ᱡᱤᱵᱚᱱ ᱴᱷᱤᱠ ᱴᱷᱟᱠ ᱢᱮᱱᱟᱜ ᱛᱟᱠᱚ, ᱦᱮᱸ? ᱩᱱᱠᱩᱣᱟᱜ ᱡᱤᱵᱚᱱ ᱨᱮ ᱡᱟᱦᱟᱱ ᱚᱱᱠᱟᱱᱟᱜ ᱫᱳᱥ ᱠᱚ ᱵᱟᱹᱱᱩᱜ ᱛᱟᱠᱚ, ᱢᱮᱛᱟᱜ ᱢᱮ, ᱛᱤ ᱠᱚ ᱫᱚ ᱢᱤᱨᱤᱫᱳᱥ ᱜᱮᱛᱟ ᱠᱚ, ᱚᱱᱛᱚᱨ ᱦᱚᱸ ᱠᱷᱟᱹᱴᱤ ᱜᱮᱛᱟ ᱠᱚ, ᱮᱲᱮᱭᱟᱜ ᱥᱮᱫ ᱢᱚᱱ ᱵᱟᱠᱚ ᱞᱟᱜᱟᱣᱮᱫ ᱠᱟᱱ, ᱢᱚᱪᱟ ᱨᱮ ᱮᱲᱮ ᱠᱤᱨᱭᱟᱹ ᱵᱟᱠᱚ ᱠᱤᱨᱭᱟᱹᱜ ᱠᱟᱱ᱾ ᱟᱵᱚᱣᱟᱜ ᱡᱤᱭᱚᱱ ᱨᱮ ᱦᱚᱸ ᱱᱚᱝᱠᱟᱱᱟᱜ ᱜᱮ ᱦᱩᱭᱩᱜ ᱡᱟᱹᱨᱩᱲ ᱠᱟᱱᱟ, ᱡᱮ ᱟᱵᱚ ᱫᱚ ᱯᱨᱚᱵᱷᱩ ᱡᱤᱣᱮᱫ ᱤᱥᱥᱚᱨ, ᱥᱚᱱᱚᱛ ᱤᱥᱥᱚᱨ ᱵᱚᱱ ᱥᱮᱵᱟ ᱵᱟᱭ ᱠᱟᱱᱟ ᱢᱮᱱᱛᱮ ᱟᱵᱚ ᱫᱚ ᱚᱱᱟ ᱵᱟᱰᱟᱭ ᱛᱩᱞᱩᱡ ᱱᱚᱣᱟ ᱫᱷᱟᱹᱨᱛᱤ ᱨᱮᱭᱟᱜ ᱵᱟᱹᱲᱤᱡᱟᱜ ᱠᱚ ᱠᱷᱚᱱ ᱟᱵᱚ ᱫᱚ ᱥᱟᱦᱟᱲᱚᱜ ᱡᱟᱹᱨᱩᱲ ᱠᱟᱱ ᱛᱟᱵᱚᱱᱟ᱾ ᱮᱠᱥᱚᱰᱟᱥ ᱯᱩᱛᱷᱤ ᱟᱨ 30 ᱦᱟᱹᱴᱤᱧ ᱨᱮᱭᱟᱜ 34 ᱠᱟᱹᱞᱤ ᱟᱨ ᱠᱷᱚᱱ 38 ᱠᱟᱹᱞᱤ ᱨᱮᱫᱚ ᱫᱷᱩᱯ ᱫᱟᱱ ᱠᱚ ᱵᱟᱵᱚᱫ ᱛᱮ ᱚᱞ ᱟᱠᱟᱱᱟ᱾ ᱛᱷᱚᱲᱟ ᱜᱟᱱᱤᱧ ᱯᱟᱲᱦᱟᱣ ᱛᱟᱵᱚᱱᱟ᱾ ᱚᱱᱟ ᱛᱟᱭᱚᱢ ᱯᱨᱚᱵᱷᱩ ᱤᱥᱥᱚᱨ ᱫᱚ ᱢᱚᱥᱮᱭᱮ ᱢᱮᱛᱟᱫᱮᱭᱟ, ᱟᱢ ᱫᱚ ᱡᱩᱛᱥᱚ ᱢᱚᱥᱚᱞᱟ, ᱢᱮᱛᱟᱜ ᱢᱮ ᱜᱚᱜᱞᱩ, ᱱᱚᱛᱷᱤ, ᱠᱩᱸᱫᱽᱨᱩ ᱟᱨ ᱞᱚᱵᱟᱱᱮᱢ ᱦᱟᱛᱟᱣᱟ᱾ ᱟᱢ ᱫᱚ ᱱᱚᱣᱟ ᱠᱚ ᱨᱮᱭᱟᱜ ᱥᱚᱢᱟᱱ ᱥᱚᱢᱟᱱᱮᱢ ᱦᱟᱛᱟᱣᱟ ᱟᱨᱮᱢ ᱥᱤᱯᱤ ᱢᱮᱥᱟᱞᱟ ᱟᱨ ᱡᱩᱛ ᱥᱚ ᱫᱷᱩᱯᱮᱢ ᱵᱮᱱᱟᱣᱟ᱾ ᱟᱨ ᱚᱠᱚᱭ ᱡᱩᱛ ᱥᱚ ᱡᱤᱱᱤᱥ ᱠᱚ ᱛᱮᱭᱟᱨ, ᱩᱱᱠᱩ ᱦᱚᱛᱮᱛᱮ ᱱᱚᱣᱟᱢ ᱠᱟᱹᱢᱤ ᱦᱚᱪᱚᱭᱟ᱾ ᱚᱱᱟᱨᱮ ᱵᱩᱞᱩᱝ ᱦᱚᱸ ᱮᱢᱟᱜᱼᱟ᱾ ᱱᱚᱣᱟ ᱨᱮ ᱡᱟᱦᱟᱱ ᱵᱷᱮᱡᱟᱞᱟᱜ ᱟᱞᱚ ᱛᱟᱦᱮᱱ ᱢᱟ, ᱚᱱᱟ ᱫᱚ ᱥᱚᱱᱚᱛᱟᱜ ᱜᱮ ᱦᱩᱭᱩᱜ ᱢᱟ᱾ ᱱᱚᱣᱟ ᱨᱮᱭᱟᱜ ᱛᱷᱚᱲᱟ ᱦᱟᱛᱟᱣ ᱠᱟᱛᱮ ᱚᱱᱟ ᱜᱩᱸᱰᱟᱹᱭᱟ ᱟᱨ ᱧᱟᱯᱟᱢᱚᱜ ᱛᱟᱹᱢᱵᱩ ᱨᱮ ᱜᱚᱦᱟ ᱯᱟᱴᱟ ᱥᱟᱢᱟᱝ ᱨᱮᱢ ᱫᱚᱦᱚᱭᱟ, ᱟᱨ ᱤᱧ ᱫᱚ ᱚᱸᱰᱮ ᱟᱢ ᱥᱟᱶᱛᱮᱧ ᱧᱟᱯᱟᱢᱚᱜᱼᱟ᱾ ᱟᱨ ᱱᱚᱣᱟ ᱫᱷᱩᱯ ᱫᱚ ᱥᱚᱱᱚᱛ ᱩᱛᱟᱹᱨᱟᱜ ᱡᱤᱱᱤᱥ ᱢᱮᱱᱛᱮᱢ ᱵᱩᱡᱷᱟᱹᱣᱟ᱾ ᱚᱠᱚᱭ ᱦᱚᱸ ᱱᱚᱣᱟ ᱱᱤᱭᱚᱢ ᱞᱮᱠᱟᱛᱮ ᱟᱯᱱᱟᱨ ᱵᱮᱣᱦᱟᱨ ᱞᱟᱹᱜᱤᱫ ᱱᱤᱭᱟᱹ ᱠᱚ ᱢᱚᱥᱞᱟ ᱛᱮ ᱡᱟᱦᱟᱱ ᱫᱷᱩᱯ ᱟᱞᱚ ᱠᱚ ᱵᱮᱱᱟᱣ ᱡᱚᱝ ᱢᱟ᱾ ᱮᱱᱛᱮᱫ, ᱱᱚᱣᱟ ᱫᱚ ᱯᱨᱚᱵᱷᱩ ᱤᱥᱥᱚᱨ ᱧᱩᱛᱩᱢ ᱛᱮ ᱵᱷᱮᱜᱟᱨ ᱫᱚᱦᱚ ᱟᱠᱟᱱᱟ, ᱟᱨ ᱚᱱᱟ ᱯᱮ ᱫᱤᱥᱟᱹ ᱫᱚᱦᱚ ᱠᱟᱜᱼᱟ᱾ ᱡᱩᱛ ᱥᱚ ᱡᱤᱱᱤᱥ ᱞᱮᱠᱟᱛᱮ ᱵᱮᱣᱦᱟᱨ ᱞᱟᱹᱜᱤᱫ ᱡᱟᱦᱟᱸᱭ ᱚᱱᱟᱭ ᱵᱮᱱᱟᱣ ᱡᱚᱝ, ᱮᱸᱰᱮᱠᱷᱟᱱ ᱩᱱᱤ ᱫᱚ ᱟᱡ ᱟᱜ ᱡᱟᱹᱛ ᱨᱮᱱ ᱠᱚ ᱠᱷᱚᱱᱮ ᱢᱮᱴᱟᱣ ᱚᱪᱚᱜᱼᱟ᱾ ᱱᱚᱰᱮ ᱠᱚ ᱪᱮᱫ ᱵᱚᱱ ᱧᱮᱞᱮᱫ ᱠᱟᱱᱟ? ᱡᱮ ᱫᱷᱩᱯ ᱫᱚ ᱤᱥᱥᱚᱨ ᱞᱟᱹᱜᱤᱫ ᱢᱤᱫᱴᱮᱱ ᱵᱷᱮᱜᱟᱨᱟᱜ ᱠᱟᱱᱟ᱾ ᱚᱱᱟ ᱫᱚ ᱩᱱᱤ ᱞᱟᱹᱜᱤᱫ, ᱚᱱᱟ ᱫᱚ ᱵᱷᱮᱜᱟᱨ ᱛᱟᱦᱮᱱ, ᱚᱱᱟ ᱢᱚᱥᱮᱭ ᱢᱮᱛᱟᱣ ᱫᱮᱭᱟ᱾ ᱱᱚᱣᱟ ᱫᱷᱩᱯ ᱫᱚ ᱪᱮᱫ ᱮ ᱥᱚᱫᱚᱨᱮᱫ ᱠᱟᱱᱟ? ᱱᱚᱣᱟ ᱫᱷᱩᱯ ᱫᱚ ᱤᱥᱥᱚᱨ ᱨᱮᱱ ᱦᱚᱲ ᱠᱚᱣᱟᱜ ᱠᱚᱭ ᱡᱚᱝ ᱟᱨ ᱥᱮᱵᱟ ᱠᱚᱭ ᱥᱚᱫᱚᱨᱮᱫ ᱠᱟᱱᱟ᱾ ᱱᱚᱣᱟ ᱫᱚ ᱟᱹᱰᱤ ᱥᱚᱱᱚᱛ ᱜᱮ ᱦᱩᱭᱩᱜ ᱡᱟᱹᱨᱩᱲᱟ᱾ ᱱᱚᱣᱟ ᱫᱚ ᱮᱴᱟᱜ ᱠᱚ ᱞᱟᱹᱜᱤᱫ ᱫᱚ ᱵᱟᱝ ᱵᱮᱣᱦᱟᱨᱚᱜ ᱡᱟᱹᱨᱩᱲ ᱠᱟᱱᱟ, ᱮᱠᱮᱱ ᱤᱥᱥᱚᱨ ᱞᱟᱹᱜᱤᱫ᱾ 37 ᱠᱟᱹᱞᱤ ᱫᱚ ᱢᱮᱱᱫᱟ ᱡᱮ ᱩᱱᱤ ᱞᱟᱹᱜᱤᱫ ᱛᱮ ᱚᱱᱟ ᱫᱚ ᱪᱤᱠᱟᱹᱜᱼᱟ? ᱵᱷᱮᱜᱟᱨ ᱫᱚᱦᱚ ᱟᱨ ᱵᱷᱮᱜᱟᱨ ᱫᱚᱦᱚᱜᱼᱟ᱾ ᱤᱝᱞᱤᱥ ᱛᱮ ᱱᱤᱭᱩ ᱞᱤᱵᱷᱤᱝ ᱴᱨᱟᱱᱥᱞᱮᱥᱚᱱ ᱛᱮ ᱢᱮᱱᱫᱟ, "It is reserved for the Lord and you must treat it as holy." ᱢᱮᱱᱫᱟ ᱱᱚᱣᱟ ᱫᱚ ᱩᱱᱤ ᱞᱟᱹᱜᱤᱫ ᱨᱤᱡᱟᱨᱵᱷ ᱜᱮᱭᱟ, ᱵᱷᱮᱜᱟᱨ ᱫᱚᱦᱚ ᱠᱟᱱᱟ, ᱟᱨ ᱱᱚᱣᱟ ᱫᱚ ᱥᱚᱱᱚᱛ ᱜᱮ ᱵᱩᱡᱷᱟᱹᱣ ᱡᱟᱹᱨᱩᱲ ᱠᱟᱱᱟ᱾ ᱵᱮᱜᱚᱨ ᱥᱚᱱᱚᱛ ᱛᱮᱫ ᱛᱮ ᱟᱵᱚ ᱫᱚ ᱡᱤᱣᱮᱫ ᱤᱥᱥᱚᱨ ᱴᱷᱤᱠ ᱞᱮᱠᱟᱛᱮ, ᱥᱟᱹᱨᱤ ᱞᱮᱠᱟᱛᱮ ᱵᱟᱵᱚᱱ ᱥᱮᱵᱟ ᱫᱟᱲᱮᱣᱟᱭᱟ᱾ ᱩᱱᱤ ᱥᱮᱵᱟᱭ ᱠᱚᱫᱚ ᱥᱚᱱᱚᱛ ᱡᱤᱵᱚᱱ ᱞᱮᱠᱟ, ᱥᱚᱱᱚᱛ ᱡᱤᱵᱚᱱ ᱠᱷᱮᱢᱟᱣ ᱡᱟᱹᱨᱩᱲ ᱜᱮᱭᱟ᱾ ᱯᱩᱱᱟᱜ, ᱥᱟᱹᱨᱤ ᱥᱮᱵᱟ ᱠᱚᱫᱚ ᱪᱮᱫ ᱪᱤᱠᱟᱭ ᱡᱟᱹᱨᱩᱲᱟ ᱥᱮ ᱪᱮᱫ ᱞᱮᱠᱟ ᱦᱩᱭᱩᱜ ᱡᱟᱹᱨᱩᱲ ᱠᱟᱱᱟ? ᱥᱟᱹᱨᱤ ᱥᱮᱵᱟ ᱠᱚᱫᱚ ᱵᱩᱜᱤ ᱟᱨ ᱵᱟᱹᱲᱤᱡ ᱥᱟᱱᱟᱢ ᱚᱠᱛᱮ ᱨᱮ ᱤᱥᱥᱚᱨ ᱠᱚ ᱥᱮᱵᱟ ᱠᱟᱭᱟ᱾ ᱟᱵᱚ ᱫᱚ ᱵᱩᱜᱤ ᱟᱨ ᱵᱟᱹᱲᱤᱡ ᱡᱚᱛᱚ ᱚᱠᱛᱮ ᱨᱮ ᱤᱥᱥᱚᱨ ᱥᱮᱵᱟ ᱠᱚ ᱦᱚᱲ ᱦᱩᱭᱩᱜ ᱡᱟᱹᱨᱩᱲ ᱠᱟᱱ ᱛᱟᱵᱚᱱᱟ᱾ ᱥᱮᱨᱮᱧ ᱚᱞᱚᱜ ᱢᱮᱛᱟᱜ ᱢᱮ ᱫᱟᱣᱩᱫ ᱫᱚ ᱥᱮᱨᱮᱧ ᱠᱚ ᱢᱮᱛᱟᱜ ᱢᱮ 22 ᱦᱟᱹᱴᱤᱧ ᱨᱮᱭᱟᱜ 20 ᱠᱟᱹᱞᱤ ᱠᱷᱚᱱ 23 ᱠᱟᱹᱞᱤ ᱨᱮ ᱱᱚᱣᱟ ᱠᱟᱛᱷᱟᱭ ᱢᱮᱱᱮᱫ ᱠᱟᱱᱟ᱾ ᱢᱮᱱᱫᱟᱭ, "ᱛᱟᱨᱣᱟᱲᱤ ᱠᱷᱚᱱ ᱤᱧᱟᱹᱜ ᱡᱤᱣᱤ ᱵᱟᱲᱮ ᱨᱩᱠᱷᱤᱭᱟᱹᱭ ᱛᱤᱧ ᱢᱮ, ᱩᱱᱠᱩ ᱥᱮᱛᱟ ᱠᱚᱣᱟᱜ ᱪᱟᱯᱚᱴ ᱠᱷᱚᱱ ᱤᱧᱟᱹᱜ ᱡᱤᱣᱤ ᱨᱩᱠᱷᱤᱭᱟᱹᱭ ᱛᱤᱧ ᱢᱮ, ᱩᱱᱠᱩ ᱫᱟᱹᱪᱨᱤ ᱠᱩᱞ ᱠᱚᱣᱟᱜ ᱢᱚᱪᱟ ᱠᱷᱚᱱ ᱫᱮ ᱵᱟᱧᱪᱟᱣᱤᱧ ᱢᱮ, ᱩᱱᱠᱩ ᱵᱤᱨ ᱥᱟᱸᱰ ᱰᱟᱝᱨᱟ ᱠᱚᱣᱟᱜ ᱫᱮᱨᱮᱧ ᱠᱷᱚᱱ ᱦᱚᱸ ᱟᱢᱜᱮᱢ ᱨᱩᱠᱷᱤᱭᱟᱹ ᱠᱤᱫᱤᱧᱟ᱾ ᱤᱧᱨᱮᱱ ᱵᱚᱭᱦᱟ ᱠᱚ ᱴᱷᱮᱱ ᱫᱚ ᱟᱢ ᱨᱮᱭᱟᱝ ᱜᱤᱧ ᱞᱟᱹᱭ ᱡᱟᱹᱦᱤᱨᱟ, ᱟᱨ ᱠᱟᱹᱞᱤᱥᱤᱭᱟᱹ ᱛᱟᱞᱟᱨᱮ ᱟᱢ ᱜᱤᱧ ᱜᱩᱱ ᱢᱟᱱᱟᱣ ᱡᱚᱦᱟᱨᱟᱢᱟ᱾ ᱟᱯᱮ ᱚᱠᱚᱭ ᱫᱚ ᱯᱨᱚᱵᱷᱩ ᱤᱥᱥᱚᱨ ᱯᱮ ᱵᱚᱛᱚᱨᱟᱭ ᱠᱟᱱ, ᱟᱯᱮ ᱫᱚ ᱩᱱᱤ ᱥᱟᱨᱦᱟᱣ ᱯᱮ᱾ ᱡᱟᱠᱚᱵ ᱨᱮᱱ ᱵᱚᱸᱥ ᱨᱮᱱ ᱠᱚ, ᱟᱯᱮ ᱫᱚ ᱩᱱᱤ ᱢᱟᱱᱚᱛᱮ ᱯᱮ᱾ ᱤᱥᱨᱟᱭᱮᱞ ᱨᱮᱱ ᱥᱟᱱᱟᱢ ᱵᱚᱸᱥ ᱠᱚ, ᱟᱯᱮ ᱦᱚᱸ ᱩᱱᱤ ᱵᱚᱛᱚᱨᱟᱭ ᱯᱮ᱾" ᱱᱚᱰᱮ ᱫᱚ ᱱᱚᱣᱟ ᱨᱮᱭᱟᱜ ᱠᱟᱛᱷᱟ ᱨᱮᱭᱟᱜ ᱨᱚᱰᱚᱡ ᱛᱮᱫ ᱫᱚ ᱱᱚᱣᱟ ᱠᱟᱱ ᱜᱮᱭᱟ ᱡᱮ ᱥᱮᱨᱮᱧ ᱚᱞᱚᱜ ᱫᱚ ᱥᱟᱱᱟᱢ ᱚᱠᱛᱮ ᱨᱮ ᱤᱥᱥᱚᱨᱮ ᱥᱟᱨᱦᱟᱣ ᱫᱮ ᱠᱟᱱ ᱛᱟᱦᱮᱸᱜᱼᱟ᱾ ᱥᱮᱨᱮᱧ ᱚᱞᱚᱜ ᱫᱚ ᱫᱟᱣᱩᱫ ᱫᱚ ᱥᱟᱱᱟᱢ ᱚᱠᱛᱮ ᱨᱮ ᱤᱥᱥᱚᱨᱮ ᱥᱮᱵᱟᱣᱟᱭ ᱠᱟᱱ ᱛᱟᱦᱮᱸᱜᱼᱟ᱾ ᱵᱟᱭᱵᱮᱞ ᱠᱷᱚᱱ ᱢᱤᱫ ᱵᱟᱨ ᱟᱵᱚ ᱫᱚ ᱩᱫᱟᱦᱚᱨᱚᱱ ᱵᱚᱱ ᱦᱟᱛᱟᱣ ᱫᱟᱲᱮᱭᱟᱜᱼᱟ, ᱡᱮᱞᱮᱠᱟ ᱡᱚᱵᱟᱜ ᱩᱫᱟᱦᱚᱨᱚᱱ᱾ ᱡᱚᱵ ᱵᱟᱵᱚᱫ ᱛᱮ ᱟᱵᱚ ᱫᱚᱵᱚᱱ ᱵᱟᱰᱟᱭᱟ, ᱩᱱᱤ ᱫᱚ ᱫᱷᱟᱹᱨᱛᱤ ᱨᱮ ᱢᱤᱫᱴᱮᱱ ᱫᱷᱚᱨᱚᱢ ᱦᱚᱲ, ᱥᱟᱱᱟᱢ ᱠᱷᱚᱱ ᱫᱷᱚᱨᱚᱢ ᱦᱚᱲᱮ ᱛᱟᱦᱮᱸ ᱠᱟᱱᱟ᱾ ᱢᱮᱱᱠᱷᱟᱱ ᱱᱚᱣᱟ ᱦᱚᱸᱵᱚᱱ ᱵᱟᱰᱟᱭᱟ, ᱟᱨ ᱩᱱᱤᱭᱟᱜ ᱡᱤᱭᱚᱱ ᱨᱮᱫᱚ ᱢᱤᱫ ᱛᱟᱭᱚᱢ ᱢᱤᱫ, ᱢᱤᱫ ᱛᱟᱭᱚᱢ ᱫᱚᱥᱟᱨᱟᱜ ᱟᱭᱢᱟ ᱡᱚᱛᱚ ᱢᱩᱥᱠᱤᱞᱟᱜ ᱫᱚ ᱦᱮᱡ ᱮᱱᱟ᱾ ᱢᱤᱫ ᱫᱤᱱ ᱛᱮ ᱩᱱᱤ ᱨᱮᱱ ᱜᱤᱫᱽᱨᱟᱹ ᱠᱚᱠᱚ ᱜᱚᱡ ᱮᱱᱟ, ᱢᱤᱫ ᱫᱤᱱ ᱛᱮ ᱩᱱᱤᱭᱟᱜ ᱵᱤᱡᱽᱱᱮᱥ ᱠᱚ ᱪᱟᱵᱟᱭᱮᱱ ᱛᱟᱭᱟ, ᱩᱱᱤ ᱨᱮᱱ ᱜᱩᱛᱤ ᱠᱚᱠᱚ ᱱᱚᱥᱴᱚᱭᱮᱱ ᱛᱟᱠᱚᱣᱟ, ᱩᱱᱤᱭᱟᱜ ᱪᱟᱥᱵᱟᱥ ᱠᱚ, ᱵᱷᱤᱰᱤ ᱢᱮᱨᱚᱢ ᱠᱚ ᱥᱟᱱᱟᱢ ᱱᱚᱥᱴᱚᱭᱮᱱᱟ᱾ ᱢᱮᱱᱠᱷᱟᱱ ᱪᱮᱫ ᱚᱞ ᱠᱟᱱᱟ? ᱯᱟᱹᱦᱤᱞ ᱦᱟᱹᱴᱤᱧ ᱟᱨ ᱚᱱᱟ ᱨᱮᱭᱟᱜ ᱫᱚᱥᱟᱨ, ᱵᱚᱱ ᱢᱮᱱ ᱞᱮᱠᱷᱟᱱ 20 ᱠᱟᱹᱨᱤ ᱟᱨ 21 ᱠᱟᱹᱞᱤ ᱫᱚ ᱢᱮᱱᱫᱟ, ᱱᱤᱭᱟᱹ ᱠᱟᱛᱷᱟ ᱟᱸᱡᱚᱢ ᱠᱟᱛᱮ ᱡᱚᱵ ᱫᱚᱭ ᱵᱮᱨᱮᱫ ᱮᱱᱛᱮ ᱢᱚᱱ ᱨᱮᱭᱟᱜ ᱠᱚᱥᱴᱚ ᱛᱮ ᱠᱤᱪᱨᱤᱡ ᱮ ᱚᱲᱮᱡ ᱠᱮᱫᱟ ᱟᱨ ᱮ ᱢᱩᱸᱰᱨᱟᱹᱭᱮᱱᱟ᱾ ᱚᱱᱟ ᱛᱟᱭᱚᱢ ᱚᱛ ᱨᱮ ᱚᱢᱵᱟᱜ ᱠᱟᱛᱮ ᱤᱥᱚᱨ ᱮ ᱥᱮᱵᱟᱣᱟᱫᱮ ᱛᱮᱭᱮ ᱢᱮᱱ ᱠᱮᱫᱟ, ᱤᱸᱜᱟᱹᱧᱟᱜ ᱞᱟᱡ ᱠᱷᱚᱱ ᱤᱧ ᱫᱚ ᱩᱞᱩᱝ ᱜᱤᱧ ᱦᱮᱡ ᱞᱮᱱᱟ ᱟᱨ ᱩᱞᱩᱝ ᱜᱤᱧ ᱪᱟᱞᱟᱜᱼᱟ᱾ ᱯᱨᱚᱵᱷᱩ ᱤᱥᱚᱨ ᱜᱮᱭᱮ ᱮᱢᱟᱫᱤᱧ ᱛᱟᱦᱮᱸ ᱠᱟᱱᱟ ᱟᱨ ᱯᱨᱚᱵᱷᱩ ᱤᱥᱚᱨ ᱜᱮᱭᱮ ᱤᱫᱤ ᱠᱮᱫ ᱠᱚᱣᱟ᱾ ᱯᱨᱚᱵᱷᱩ ᱤᱥᱚᱨ ᱜᱮ ᱥᱟᱨᱦᱟᱣ ᱦᱩᱭᱩᱜ ᱛᱟᱭ ᱢᱟ᱾ ᱡᱚᱛᱚᱣᱟᱜ ᱪᱟᱵᱟ ᱠᱟᱛᱮ ᱦᱚᱸ ᱡᱚᱵ ᱫᱚ ᱤᱥᱚᱨᱮ ᱥᱮᱵᱟᱣᱟᱭ ᱠᱟᱱᱟ᱾ ᱢᱮᱱᱫᱟᱭ, ᱩᱱᱤ ᱮᱢᱟᱣᱫᱤᱧ ᱛᱟᱦᱮᱸᱜᱼᱟ ᱟᱨ ᱩᱱᱤ ᱜᱮ ᱤᱫᱤ ᱠᱮᱫᱟ, ᱩᱱᱤᱭᱟᱜ ᱧᱩᱛᱩᱢ ᱥᱟᱨᱦᱟᱣ ᱠᱚᱜ ᱛᱟᱭ ᱢᱟ᱾ ᱤᱱᱟᱹ ᱢᱚᱛᱚ ᱜᱮ ᱵᱟᱝ, ᱤᱱᱟᱹ ᱛᱟᱭᱚᱢ ᱟᱵᱚ ᱫᱚ ᱱᱚᱣᱟ ᱵᱚᱱ ᱯᱟᱲᱦᱟᱣᱮᱫ ᱠᱟᱱᱟ, ᱡᱚᱵ ᱫᱚ ᱟᱡ ᱦᱚᱸᱭ ᱨᱩᱜᱤᱭᱮᱱᱟ᱾ ᱜᱷᱟᱣ ᱠᱚ, ᱯᱷᱚᱲᱟ ᱯᱷᱩᱱᱥᱤ ᱠᱚᱛᱮ ᱩᱱᱤ ᱫᱚᱭ ᱯᱮᱨᱮᱡ ᱮᱱᱟ᱾ ᱩᱱᱤ ᱨᱮᱱ ᱢᱟᱹᱭ ᱡᱤᱣᱮ ᱢᱮᱛᱟᱣᱟᱫᱮᱭᱟ, ᱩᱱᱤ ᱨᱮᱱ ᱚᱲᱟᱜ ᱦᱚᱲᱮ ᱢᱮᱛᱟᱣᱟᱫᱮᱭᱟ, "ᱛᱤᱱᱟᱹᱜ ᱫᱤᱱ ᱟᱢ ᱫᱚᱢ ᱫᱷᱚᱨᱚᱢᱟ? ᱛᱮᱦᱮᱧ ᱦᱟᱹᱵᱤᱡ ᱮᱢ ᱫᱷᱚᱨᱚᱢ ᱠᱮᱫ ᱨᱮᱭᱟᱜ ᱱᱚᱜᱼᱚᱭ ᱱᱚᱣᱟ ᱠᱩᱲᱟᱹᱭᱮᱢ ᱧᱟᱢ ᱠᱮᱫᱟ᱾ ᱩᱱᱤ ᱡᱤᱣᱮᱫ ᱤᱥᱥᱚᱨ ᱫᱚ ᱵᱟᱹᱜᱤ ᱠᱟᱭ ᱢᱮ ᱟᱨ ᱜᱩᱡᱩᱜ ᱢᱮ, ᱱᱚᱣᱟ ᱜᱮ ᱵᱷᱟᱜᱮᱭᱟ᱾" ᱢᱮᱱᱠᱷᱟᱱ ᱡᱚᱵ ᱫᱚ ᱪᱮᱫ ᱮ ᱢᱮᱱ ᱠᱮᱫᱟ? ᱡᱩᱫᱤ ᱫᱚᱥᱟᱨ ᱦᱟᱹᱴᱤᱧ ᱨᱮᱭᱟᱜ 10 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱢᱮᱱᱠᱷᱟᱱ ᱡᱚᱵ ᱫᱚ ᱩᱱᱤᱭᱮ ᱢᱮᱛᱟᱫᱮᱭᱟ, "ᱟᱢ ᱫᱚ ᱢᱤᱫᱴᱮᱱ ᱫᱩᱸᱫᱷᱤ ᱢᱟᱹᱡᱷᱤ ᱞᱮᱠᱟ ᱠᱟᱛᱷᱟᱢ ᱨᱚᱲ ᱮᱫᱟ᱾ ᱟᱵᱚ ᱫᱚ ᱪᱮᱫ ᱤᱥᱥᱚᱨ ᱴᱷᱮᱱ ᱠᱷᱚᱱ ᱮᱠᱮᱱ ᱵᱷᱟᱹᱞᱟᱹᱭ ᱜᱮᱵᱚᱱ ᱟᱛᱟᱝᱟ ᱟᱨ ᱵᱮᱵᱷᱟᱹᱞᱟᱹᱭᱟᱜ ᱫᱚ ᱵᱟᱝᱟ?" ᱱᱤᱭᱟᱹ ᱠᱚ ᱦᱩᱭᱮᱱ ᱨᱮᱦᱚᱸ ᱡᱚᱵ ᱫᱚ ᱟᱡᱟᱜ ᱠᱟᱛᱷᱟ ᱛᱮ ᱵᱟᱭ ᱠᱟᱹᱭ ᱞᱮᱫᱟ᱾ ᱱᱚᱰᱮ ᱠᱚ ᱛᱤᱱᱟᱹᱜ ᱢᱚᱡᱽ ᱠᱟᱛᱷᱟ᱾ ᱡᱚᱛᱚᱣᱟᱜ ᱩᱱᱤᱭᱟᱜ ᱡᱤᱵᱚᱱ ᱨᱮ ᱪᱟᱵᱟᱭᱮᱱᱟ, ᱟᱡ ᱮ ᱨᱩᱜᱤᱭᱮᱱᱟ, ᱢᱮᱱᱠᱷᱟᱱ ᱥᱟᱹᱨᱤ ᱥᱮᱵᱟ ᱫᱚ ᱵᱟᱝ ᱪᱟᱵᱟ ᱞᱮᱱ ᱛᱟᱭᱟ᱾ ᱩᱱᱤ ᱡᱤᱣᱮᱫ ᱤᱥᱥᱚᱨ ᱥᱟᱹᱨᱤ ᱞᱮᱠᱟᱛᱮ ᱥᱮᱵᱟᱣᱟᱭ ᱨᱮᱭᱟᱜ ᱠᱟᱛᱷᱟ ᱩᱱᱤᱭᱟᱜ ᱢᱚᱪᱟ ᱨᱮᱫᱚ ᱱᱤᱛ ᱦᱚᱸ ᱢᱮᱱᱟᱜ ᱜᱮᱭᱟ᱾ ᱟᱵᱚ ᱫᱩᱞᱟᱹᱲᱤᱭᱟᱹ ᱠᱚ, ᱟᱵᱚ ᱦᱚᱸ ᱱᱚᱝᱠᱟ ᱜᱮ ᱦᱩᱭᱩᱜ ᱡᱟᱹᱨᱩᱲ ᱠᱟᱱᱟ᱾ ᱟᱨ ᱢᱤᱫᱴᱮᱡ ᱩᱫᱟᱦᱚᱨᱚᱱ ᱵᱟᱭᱵᱮᱞ ᱠᱷᱚᱱ ᱵᱚᱱ ᱧᱮᱞᱟ, ᱯᱟᱣᱩᱞ ᱟᱨ ᱥᱤᱞᱟᱥᱟᱜ᱾ ᱡᱩᱫᱤ ᱟᱯᱚᱥ ᱠᱟᱹᱢᱤ 16 ᱟᱜ ᱦᱟᱹᱴᱤᱧ ᱟᱨ 23 ᱠᱟᱹᱞᱤ ᱠᱷᱚᱱ 25 ᱠᱟᱹᱞᱤ ᱵᱚᱱ ᱯᱟᱲᱦᱟᱣ ᱞᱮᱠᱷᱟᱱ, ᱟᱨ ᱞᱟᱦᱟ ᱥᱮᱫ ᱦᱚᱸ, ᱟᱫᱚ ᱚᱸᱰᱮᱧ ᱯᱟᱲᱦᱟᱣ ᱵᱚᱱᱟ᱾ ᱟᱯᱚᱥ ᱠᱟᱹᱢᱤ 16 ᱟᱜ ᱦᱟᱹᱴᱤᱧ 23 ᱠᱟᱹᱞᱤ ᱠᱷᱚᱱ 25 ᱠᱟᱹᱞᱤ᱾ ᱩᱱᱠᱩ ᱫᱚ ᱠᱟᱡᱟᱠ ᱫᱟᱞ ᱠᱚ ᱫᱟᱞ ᱠᱮᱫ ᱠᱤᱱ ᱛᱮ ᱦᱟᱡᱚᱛ ᱨᱮᱠᱚ ᱵᱷᱚᱨᱟᱣ ᱠᱟᱜ ᱠᱤᱱᱟᱹ ᱟᱨ ᱠᱟᱡᱟᱠ ᱛᱮ ᱯᱟᱦᱨᱟᱭ ᱞᱟᱹᱜᱤᱫ ᱦᱟᱡᱚᱛ ᱨᱮᱱ ᱫᱟᱨᱚᱜᱟ ᱠᱚ ᱦᱩᱠᱩᱢ ᱟᱫᱮᱭᱟ᱾ ᱟᱨ ᱫᱟᱨᱚᱜᱟ ᱫᱚ ᱱᱚᱣᱟ ᱦᱩᱠᱩᱢᱮ ᱧᱟᱢ ᱠᱮᱫ ᱛᱮ ᱠᱷᱟᱱ ᱦᱟᱡᱚᱛ ᱨᱮᱭᱟᱜ ᱵᱷᱤᱛᱨᱤ ᱠᱟᱸᱫᱷᱟ ᱨᱮᱭ ᱤᱫᱤ ᱠᱮᱫ ᱠᱤᱱᱟᱹ ᱟᱨ ᱦᱟᱹᱲᱤ ᱯᱟᱴᱟ ᱛᱮ ᱡᱟᱸᱜᱟᱭ ᱛᱚᱞ ᱠᱟᱜ ᱛᱟᱹᱠᱤᱱᱟ᱾ ᱩᱱ ᱡᱚᱠᱷᱮᱡ ᱫᱚ ᱛᱟᱞᱟ ᱧᱤᱫᱟᱹ ᱚᱠᱛᱮ ᱛᱟᱦᱮᱸ ᱠᱟᱱᱟ᱾ ᱯᱟᱣᱩᱞ ᱟᱨ ᱥᱤᱞᱟᱥ ᱫᱚ ᱤᱥᱚᱨ ᱠᱤᱱ ᱥᱟᱨᱦᱟᱣ ᱤᱫᱤ ᱠᱟᱱ ᱛᱟᱦᱮᱸ ᱠᱟᱱᱟ ᱟᱨ ᱠᱤᱱ ᱠᱚᱭ ᱡᱚᱝ ᱠᱟᱱ ᱛᱟᱦᱮᱸ ᱠᱟᱱᱟ᱾ ᱟᱨ ᱮᱴᱟᱜ ᱠᱟᱹᱭᱫᱤ ᱠᱚ ᱦᱚᱸ ᱚᱱᱟ ᱠᱚ ᱟᱸᱡᱚᱢ ᱠᱟᱱ ᱛᱟᱦᱮᱸ ᱠᱟᱱᱟ᱾ ᱫᱩᱞᱟᱹᱲᱤᱭᱟᱹ ᱠᱚ, ᱟᱵᱚ ᱫᱚ ᱱᱚᱣᱟ ᱠᱟᱹᱦᱱᱤ ᱵᱚᱱ ᱵᱟᱰᱟᱭᱟ᱾ ᱯᱚᱞ ᱟᱨ ᱥᱤᱞᱟᱥ ᱫᱚ ᱢᱤᱫᱴᱮᱱ ᱠᱩᱲᱤ ᱜᱤᱫᱽᱨᱟᱹ ᱠᱷᱚᱱ ᱢᱤᱫᱴᱮᱱ ᱵᱷᱟᱣᱤ ᱠᱮᱦᱱᱮ ᱣᱟᱞᱤ ᱟᱛᱢᱟ, ᱢᱮᱛᱟᱜ ᱢᱮ, ᱮᱴᱟᱜ ᱦᱚᱲ ᱠᱚᱣᱟᱜ ᱫᱟᱨᱟ ᱠᱟᱱ ᱫᱤᱱ ᱵᱟᱵᱚᱫ ᱛᱮᱭ ᱞᱟᱹᱭᱮᱫ ᱠᱟᱱ ᱛᱟᱦᱮᱸᱫ, ᱩᱱᱤ ᱠᱤᱱ ᱩᱰᱩᱠ ᱞᱮᱫᱮᱭᱟ᱾ ᱟᱨ ᱚᱱᱟ ᱨᱮᱭᱟᱜ ᱥᱟᱹᱡᱟᱹᱭ ᱫᱚ ᱱᱚᱣᱟ ᱠᱤᱱ ᱯᱟᱲᱟᱣᱱᱟ, ᱥᱟᱵ ᱠᱮᱫ ᱠᱤᱱᱟᱹ ᱠᱚ, ᱫᱟᱞ ᱠᱮᱫ ᱠᱤᱱᱟᱹ ᱠᱚ ᱟᱨ ᱠᱚ ᱦᱟᱡᱚᱛ ᱠᱟᱜ ᱠᱤᱱᱟᱹ᱾ ᱢᱮᱱᱠᱷᱟᱱ 25 ᱠᱟᱹᱞᱤ ᱫᱚ ᱢᱮᱱᱫᱟ, ᱛᱟᱞᱟ ᱧᱤᱫᱟᱹ ᱯᱟᱣᱩᱞ ᱟᱨ ᱥᱤᱞᱟᱥ ᱫᱚ ᱤᱥᱚᱨ ᱠᱤᱱ ᱥᱟᱨᱦᱟᱣ ᱤᱫᱤ ᱠᱟᱱ ᱛᱟᱦᱮᱸᱜᱼᱟ ᱟᱨ ᱠᱤᱱ ᱠᱚᱭᱮᱫ ᱠᱟᱱ ᱛᱟᱦᱮᱸᱜᱼᱟ ᱟᱨ ᱠᱟᱹᱭᱫᱤ ᱠᱚᱫᱚ ᱠᱚ ᱟᱸᱡᱚᱢᱮᱫ ᱠᱟᱱ ᱛᱟᱦᱮᱸᱜᱼᱟ᱾ ᱱᱩᱠᱤᱱ ᱫᱚᱠᱤᱱ ᱨᱟᱜ ᱠᱮᱭᱟ, ᱱᱩᱠᱤᱱ ᱫᱚᱠᱤᱱ ᱜᱤᱨᱟᱝ ᱠᱮᱭᱟ, ᱱᱩᱠᱤᱱ ᱫᱚ ᱤᱥᱚᱨ ᱵᱟᱵᱟ ᱵᱤᱨᱩᱫᱽ ᱨᱮᱠᱤᱱ ᱠᱟᱨᱟᱡ ᱠᱩᱨᱩᱡ ᱠᱚᱜᱼᱟ᱾ ᱢᱮᱱᱠᱷᱟᱱ ᱱᱚᱝᱠᱟᱱ ᱢᱩᱥᱠᱤᱞ ᱚᱠᱛᱮ ᱨᱮ, ᱵᱟᱹᱲᱤᱡ ᱚᱠᱛᱮ ᱨᱮᱦᱚᱸ ᱩᱱᱠᱤᱱ ᱫᱚ ᱤᱥᱚᱨ ᱵᱟᱵᱟ ᱠᱤᱱ ᱥᱟᱨᱦᱟᱣ ᱤᱫᱤ ᱠᱟᱱ ᱛᱟᱦᱮᱸᱜᱼᱟ᱾ ᱫᱩᱞᱟᱹᱲᱤᱭᱟᱹ ᱠᱚ, ᱪᱮᱫ ᱟᱵᱚᱣᱟᱜ ᱡᱤᱭᱚᱱ ᱨᱮ ᱵᱟᱹᱲᱤᱡ ᱫᱤᱱ ᱦᱮᱡ ᱞᱮᱱᱠᱷᱟᱱ, ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱮᱡ ᱞᱮᱱᱠᱷᱟᱱ, ᱩᱱᱤ ᱡᱤᱣᱤᱫ ᱤᱥᱚᱨ ᱵᱟᱵᱟ ᱥᱟᱹᱨᱤ ᱞᱮᱠᱟᱛᱮ ᱵᱚᱱ ᱥᱮᱵᱟᱣᱟᱭ ᱜᱮᱭᱟ ᱥᱮ ᱵᱟᱝ? ᱟᱵᱚ ᱛᱮᱦᱮᱧ ᱤᱥᱚᱨᱟᱜ ᱠᱟᱛᱷᱟ ᱵᱚᱱ ᱟᱸᱡᱚᱢᱮᱫ ᱠᱟᱱ, ᱟᱵᱚ ᱪᱮᱫ ᱥᱟᱱᱟᱢ ᱚᱠᱛᱚ ᱨᱮ ᱩᱱᱤ ᱡᱤᱣᱤᱫ ᱤᱥᱚᱨ ᱵᱟᱵᱟ ᱥᱮᱵᱟ ᱞᱟᱹᱜᱤᱫ ᱵᱚᱱ ᱥᱟᱯᱲᱟᱣ ᱜᱮᱭᱟ? ᱢᱤᱫᱴᱮᱱ ᱠᱟᱹᱦᱱᱤᱧ ᱞᱟᱹᱭ ᱛᱟᱵᱚᱱᱟ ᱟᱨᱤᱧ ᱢᱩᱪᱟᱹᱫ ᱛᱟᱵᱚᱱᱟ᱾ ᱢᱤᱫᱴᱮᱱ ᱟᱛᱳ ᱨᱮ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱛᱤᱥ ᱦᱚᱸ ᱥᱟᱨᱠᱟᱥ ᱠᱚ ᱵᱟᱭ ᱧᱮᱞ ᱟᱠᱟᱫ ᱛᱟᱦᱮᱸᱜᱼᱟ᱾ ᱢᱤᱫ ᱥᱚᱱᱤᱵᱟᱨ ᱚᱱᱟ ᱟᱭᱟᱜ ᱟᱛᱳ ᱥᱩᱨ ᱨᱮᱭᱟᱜ ᱱᱟᱜᱽᱨᱟᱦᱟ ᱨᱮ ᱥᱟᱨᱠᱟᱥ ᱦᱤᱡᱩᱜ ᱨᱮᱭᱟᱜ ᱛᱟᱦᱮᱸ ᱠᱟᱱᱟ᱾ ᱛᱤᱨᱮ ᱠᱚᱲᱟ ᱜᱤᱫᱽᱨᱟᱹ ᱫᱚᱭ ᱵᱟᱰᱟᱭ ᱠᱮᱫ ᱠᱷᱟᱱ ᱟᱡ ᱵᱟᱵᱟᱭ ᱢᱮᱛᱟ ᱫᱮᱭᱟ, "ᱮ ᱵᱟᱵᱟ, ᱤᱧ ᱦᱚᱸ ᱥᱟᱨᱠᱟᱥ ᱧᱮᱞᱤᱧ ᱪᱟᱞᱟᱜᱼᱟ ᱥᱚᱱᱤᱵᱟᱨ ᱦᱤᱞᱳᱜ ᱫᱚ᱾" ᱟᱡ ᱵᱟᱵᱟ ᱫᱚᱭ ᱢᱮᱛᱟ ᱫᱮᱭᱟ, "ᱴᱷᱤᱠ ᱜᱮᱭᱟ, ᱟᱢᱮᱢ ᱪᱟᱞᱟᱣ ᱫᱟᱲᱮᱭᱟᱜᱼᱟ, ᱢᱮᱱᱠᱷᱟᱱ ᱚᱱᱟ ᱞᱟᱦᱟᱨᱮ ᱟᱢᱟᱜ ᱛᱤᱱᱟᱹᱜ ᱠᱟᱹᱢᱤ ᱠᱟᱱ ᱚᱱᱟ ᱠᱚᱫᱚ ᱯᱩᱨᱟᱹᱣ ᱦᱩᱭᱩᱜ ᱛᱟᱢᱟ᱾" ᱛᱚᱵᱮ ᱠᱷᱟᱱ ᱚᱱᱟ ᱥᱚᱱᱤᱵᱟᱨ ᱫᱤᱱ ᱥᱮᱴᱮᱨ ᱮᱱᱟ᱾ ᱱᱩᱭ ᱠᱚᱲᱟ ᱜᱤᱫᱽᱨᱟᱹ ᱫᱚ ᱥᱮᱛᱟᱜ ᱨᱮ ᱡᱚᱛᱚ ᱠᱟᱹᱢᱤ ᱠᱚ, ᱚᱠᱟᱴᱟᱜ ᱩᱱᱤᱭᱟᱜ ᱠᱟᱹᱢᱤ ᱛᱟᱦᱮᱸ ᱠᱟᱱ ᱛᱟᱭ, ᱚᱱᱟ ᱠᱚᱭ ᱠᱟᱹᱢᱤ ᱯᱩᱨᱟᱹᱣ ᱠᱮᱫᱟ᱾ ᱟᱨ ᱟᱡ ᱵᱟᱵᱟ ᱴᱷᱮᱱᱮ ᱪᱟᱞᱟᱣ ᱮᱱᱟ ᱟᱨ ᱯᱚᱭᱥᱟᱭ ᱠᱚᱭ ᱠᱮᱫᱮᱭᱟ᱾ ᱟᱡ ᱵᱟᱵᱟ ᱫᱚ ᱯᱚᱭᱥᱟᱭ ᱮᱢᱟᱣᱟᱫᱮᱭᱟ᱾ ᱟᱨ ᱱᱩᱭ ᱫᱚ ᱚᱱᱟ ᱟᱠᱚᱣᱟᱜ ᱟᱛᱳ ᱥᱩᱨ ᱚᱠᱟᱴᱟᱜ ᱱᱟᱜᱽᱨᱟᱦᱟ ᱛᱟᱦᱮᱸ ᱠᱟᱱ, ᱚᱸᱰᱮ ᱪᱟᱞᱟᱣ ᱮᱱᱟ ᱥᱟᱨᱠᱟᱥ ᱧᱮᱞ ᱞᱟᱹᱜᱤᱫ᱾ ᱛᱤᱨᱮ ᱚᱸᱰᱮ ᱥᱮᱴᱮᱨᱮᱱ ᱠᱷᱟᱱ, ᱩᱱᱤ ᱫᱚ ᱦᱚᱲ ᱠᱚᱭ ᱧᱮᱞ ᱠᱮᱫ ᱠᱚᱣᱟ, ᱟᱭᱢᱟ ᱠᱚ ᱡᱟᱨᱣᱟ ᱟᱠᱟᱱᱟ᱾ ᱟᱨ ᱱᱩᱭ ᱫᱚ ᱩᱱᱠᱩ ᱴᱷᱮᱱ ᱱᱩᱭ ᱦᱚᱸᱭ ᱪᱟᱞᱟᱣ ᱮᱱᱟ᱾ ᱛᱚᱵᱮ ᱠᱷᱟᱱ ᱥᱟᱨᱠᱟᱥ ᱫᱚ ᱮᱦᱚᱵᱚᱜ ᱞᱟᱹᱜᱤᱫᱚᱜ ᱠᱟᱱ ᱛᱟᱦᱮᱸ ᱠᱟᱱᱟ᱾ ᱟᱨ ᱥᱟᱱᱟᱢ ᱠᱷᱚᱱ ᱞᱟᱦᱟᱨᱮ ᱩᱱᱠᱩ ᱫᱚ ᱯᱟᱨᱮᱰ ᱠᱚ ᱩᱰᱩᱠ ᱠᱮᱫᱟ᱾ ᱞᱟᱦᱟᱨᱮ ᱡᱟᱱᱣᱟᱨ ᱠᱚ, ᱩᱱᱠᱩ ᱡᱮᱞᱮᱠᱟ ᱦᱟᱹᱛᱤ ᱠᱚ, ᱥᱟᱫᱚᱢ ᱠᱚ, ᱛᱟᱹᱨᱩᱵ ᱠᱚ, ᱡᱚᱛᱚ ᱠᱚ ᱯᱟᱨᱮᱰ ᱦᱚᱪᱚ ᱠᱮᱫ ᱠᱚᱣᱟ᱾ ᱟᱨ ᱤᱱᱟᱹ ᱛᱟᱭᱚᱢ ᱛᱟᱭᱚᱢ ᱛᱮ ᱟᱨᱦᱚᱸ ᱠᱟᱞᱟᱠᱟᱨ ᱠᱚᱠᱚ ᱛᱟᱦᱮᱸ ᱠᱟᱱᱟ᱾ ᱟᱨ ᱤᱱᱟᱹ ᱠᱟᱛᱮ ᱢᱤᱫᱴᱮᱱ ᱡᱚᱠᱟᱨ, ᱚᱠᱚᱭ ᱫᱚ ᱠᱟᱹᱴᱤᱡ ᱦᱚᱲ, ᱠᱷᱟᱴᱚ ᱢᱟᱪᱷᱟ ᱦᱚᱲ ᱠᱚ ᱛᱟᱦᱮᱱᱟ, ᱡᱚᱠᱟᱨ, ᱩᱱᱤ ᱧᱮᱞ ᱠᱮᱫ, ᱩᱱᱤ ᱦᱚᱸ ᱦᱮᱡ ᱮᱱᱟ᱾ ᱩᱱᱤ ᱧᱮᱞᱛᱮ ᱱᱩᱭ ᱠᱚᱲᱟ ᱜᱤᱫᱽᱨᱟᱹ ᱫᱚ ᱟᱹᱰᱤ ᱟᱸᱴᱮ ᱠᱩᱥᱤᱭᱮᱱᱟ᱾ ᱩᱱᱤ ᱫᱚ ᱦᱤᱞᱟᱹᱜ ᱠᱟᱱ ᱛᱟᱦᱮᱸᱜᱼᱟ, ᱫᱚᱱ ᱧᱚᱜ ᱮᱫ ᱠᱟᱱ ᱛᱟᱦᱮᱸᱜᱼᱟᱭ, ᱟᱨ ᱩᱱᱤ ᱧᱮᱞᱛᱮ ᱟᱹᱰᱤ ᱠᱩᱥᱤᱭᱮᱱᱟ᱾ ᱛᱚᱵᱮ ᱠᱷᱟᱱ ᱩᱱᱤ ᱥᱮᱫ ᱮ ᱦᱮᱡ ᱮᱱ ᱠᱷᱟᱱ, ᱩᱱᱤ ᱥᱩᱨ ᱧᱚᱜ ᱮ ᱦᱮᱡ ᱮᱱ ᱠᱷᱟᱱ, ᱩᱱᱤ ᱫᱚ ᱚᱱᱟ ᱚᱠᱟᱴᱟᱜ ᱟᱡ ᱵᱟᱵᱟ ᱯᱚᱭᱥᱟᱭ ᱮᱢᱟᱣᱟᱫᱮ ᱛᱟᱦᱮᱸᱫ ᱥᱟᱨᱠᱟᱥ ᱧᱮᱞ ᱞᱟᱹᱜᱤᱫ, ᱚᱱᱟ ᱯᱚᱭᱥᱟ ᱩᱰᱩᱠ ᱠᱟᱛᱮ ᱩᱱᱤ ᱡᱚᱠᱟᱨᱮ ᱮᱢᱟᱣᱟᱫᱮᱭᱟ᱾ ᱟᱨ ᱩᱱᱤ ᱦᱩᱫᱤᱥ ᱠᱮᱫᱟ, "ᱱᱤᱛ ᱫᱚ ᱥᱟᱨᱠᱟᱥ ᱤᱧ ᱧᱮᱞ ᱠᱮᱫᱟ ᱤᱧ ᱫᱚ", ᱟᱨᱮ ᱨᱩᱣᱟᱹᱲ ᱪᱟᱞᱟᱣ ᱮᱱᱟ᱾ ᱢᱮᱱᱠᱷᱟᱱ ᱱᱤᱛ ᱦᱟᱹᱵᱤᱡ ᱫᱚ ᱥᱟᱨᱠᱟᱥ ᱫᱚ ᱵᱟᱭ ᱧᱮᱞ ᱟᱠᱟᱫ ᱛᱟᱦᱮᱸᱜᱼᱟ, ᱩᱱᱤ ᱫᱚ ᱮᱠᱮᱱ ᱯᱟᱨᱮᱰ ᱮ ᱧᱮᱞ ᱠᱮᱫᱟ᱾ ᱟᱨ ᱯᱟᱨᱮᱰ ᱜᱮ ᱧᱮᱞ ᱠᱟᱛᱮ ᱜᱮ ᱱᱚᱣᱟᱭ ᱵᱩᱡᱷᱟᱹᱣ ᱠᱮᱫᱟ ᱡᱮ ᱩᱱᱤ ᱫᱚ ᱥᱟᱨᱠᱟᱥ ᱮ ᱧᱮᱞ ᱠᱮᱫᱟ ᱟᱨᱮ ᱨᱩᱣᱟᱹᱲ ᱪᱟᱞᱟᱣ ᱮᱱᱟ᱾ ᱫᱩᱲᱤ ᱠᱚ, ᱟᱹᱰᱤ ᱫᱷᱟᱣ ᱟᱵᱚ ᱫᱚ ᱜᱤᱨᱡᱟᱹ ᱛᱮᱵᱚᱱ ᱦᱤᱡᱩᱜ ᱠᱟᱱᱟ, ᱟᱵᱚ ᱦᱚᱸ ᱯᱟᱨᱮᱰ ᱧᱮᱞ ᱠᱟᱛᱮ ᱵᱚᱱ ᱨᱩᱣᱟᱹᱲ ᱪᱟᱞᱟᱜ ᱠᱟᱱᱟ᱾ ᱪᱮᱫ ᱠᱟᱱᱟ ᱯᱟᱹᱨᱤᱲ ᱫᱚ? ᱥᱮᱨᱮᱧ ᱠᱚ, ᱠᱚᱭ ᱡᱚᱝ ᱠᱚ, ᱤᱥᱚᱨᱟᱜ ᱠᱟᱛᱷᱟ ᱟᱸᱡᱚᱢ, ᱫᱟᱱ ᱥᱟᱢᱟᱝ ᱠᱚ᱾ ᱤᱱᱟᱹ ᱵᱚᱱ ᱪᱤᱠᱟ ᱠᱮᱫ ᱠᱷᱟᱱ, ᱤᱱᱟᱹ ᱵᱚᱱ ᱧᱮᱞ ᱠᱮᱫ ᱠᱷᱟᱱ, ᱟᱫᱚ ᱵᱚᱱ ᱢᱮᱱᱟ, ᱦᱮᱸ ᱪᱚ, ᱜᱤᱨᱡᱟᱹᱭᱮᱱᱟᱹᱧ ᱪᱚ, ᱤᱥᱚᱨ ᱥᱮᱵᱟ ᱞᱟᱹᱜᱤᱫ ᱤᱧ ᱪᱟᱞᱟᱣ ᱞᱮᱱ, ᱤᱧ ᱥᱮᱵᱟᱣᱟᱫᱮ ᱪᱚ᱾ ᱢᱮᱱᱠᱷᱟᱱ ᱥᱟᱹᱨᱤ ᱞᱮᱠᱟᱛᱮ ᱤᱥᱚᱨ ᱫᱚ ᱵᱟᱵᱚᱱ ᱥᱮᱵᱟᱣᱟᱭ ᱠᱟᱱᱟ᱾ ᱥᱟᱹᱨᱤ ᱥᱮᱵᱟ ᱫᱚ ᱪᱮᱫ ᱠᱟᱱᱟ? ᱩᱱᱤ ᱡᱤᱣᱮᱫ ᱤᱥᱚᱨᱟᱜ ᱩᱯᱚᱥᱛᱷᱤᱛᱤ ᱟᱴᱠᱟᱨ, ᱩᱱᱤ ᱛᱩᱞᱩᱡ ᱧᱟᱯᱟᱢᱚᱜ᱾ ᱢᱟᱨᱮ ᱱᱤᱭᱚᱢ ᱨᱮ ᱢᱚᱱᱫᱤᱨ ᱛᱟᱦᱮᱸ ᱠᱟᱱᱟ, ᱟᱨ ᱚᱸᱰᱮ ᱫᱚ ᱨᱟᱪᱟ, ᱥᱚᱱᱚᱛ ᱴᱷᱟᱹᱭ ᱟᱨ ᱥᱚᱱᱚᱛ ᱩᱛᱟᱹᱨᱟᱜ ᱴᱷᱟᱹᱭ ᱛᱟᱦᱮᱸ ᱠᱟᱱᱟ᱾ ᱥᱚᱱᱚᱛ ᱩᱛᱟᱹᱨᱟᱜ ᱴᱷᱟᱹᱭ ᱨᱮᱫᱚ ᱤᱥᱚᱨᱟᱜ ᱦᱟᱹᱡᱤᱨ ᱛᱮᱫ ᱛᱟᱦᱮᱱ ᱠᱟᱱ ᱛᱟᱦᱮᱸᱜᱼᱟ᱾ ᱚᱸᱰᱮ ᱫᱚ ᱵᱚᱪᱷᱚᱨ ᱨᱮ ᱢᱤᱫ ᱫᱚᱢ ᱢᱟᱨᱟᱝ ᱱᱟᱭᱠᱮ ᱮ ᱵᱚᱞᱚᱜ ᱠᱟᱱ ᱛᱟᱦᱮᱸᱜᱼᱟ, ᱟᱨ ᱚᱸᱰᱮ ᱫᱚ ᱮᱴᱟᱜ ᱦᱚᱲ ᱫᱚ ᱵᱟᱝ, ᱢᱟᱨᱟᱝ ᱱᱟᱭᱠᱮ ᱟᱨ ᱤᱥᱚᱨ ᱤᱱᱠᱤᱱ ᱜᱮᱠᱤᱱ ᱛᱟᱦᱮᱱ ᱠᱟᱱ ᱛᱟᱦᱮᱸᱜ, ᱧᱟᱯᱟᱢᱚᱜ ᱠᱟᱱ ᱛᱟᱦᱮᱸᱜ᱾ ᱛᱮᱦᱮᱧ ᱫᱚ ᱢᱚᱱᱫᱤᱨ ᱵᱟᱹᱱᱩᱜᱼᱟ, ᱟᱵᱚ ᱫᱚ ᱴᱷᱮᱱ ᱫᱚ ᱚᱱᱠᱟᱱᱟᱜ ᱢᱚᱱᱫᱤᱨ ᱫᱚ ᱵᱟᱹᱱᱩᱜᱼᱟ, ᱟᱨ ᱢᱚᱱᱫᱤᱨ ᱨᱮ ᱯᱟᱨᱫᱟ ᱦᱚᱸ ᱵᱟᱹᱱᱩᱜᱼᱟ᱾ ᱡᱤᱥᱩ ᱢᱟᱹᱥᱤ ᱜᱚᱡ ᱮᱱᱛᱮ ᱢᱚᱱᱫᱤᱨ ᱨᱮᱭᱟᱜ ᱯᱟᱨᱫᱟ ᱫᱚ ᱪᱮᱛᱟᱱ ᱠᱷᱚᱱ ᱞᱟᱛᱟᱨ ᱚᱲᱮᱡ ᱮᱱᱟ᱾ ᱛᱮᱦᱮᱧ ᱡᱚᱛᱚ ᱠᱚᱜᱮ ᱩᱱᱤ ᱡᱤᱣᱮᱫ ᱤᱥᱚᱨᱟᱜ ᱩᱯᱚᱥᱛᱷᱤᱛᱤ ᱨᱮᱵᱚᱱ ᱪᱟᱞᱟᱣ ᱫᱟᱲᱮᱭᱟᱜᱼᱟ, ᱩᱱᱤᱭᱟᱜ ᱦᱟᱹᱡᱤᱨ ᱛᱮᱫ ᱵᱚᱱ ᱟᱴᱠᱟᱨ ᱫᱟᱲᱮᱭᱟᱜᱼᱟ, ᱡᱩᱫᱤ ᱟᱵᱚ ᱫᱚ ᱥᱟᱹᱨᱤ ᱥᱮᱣᱟ ᱞᱟᱹᱜᱤᱫ ᱤᱥᱚᱨᱟᱜ ᱚᱲᱟᱜ ᱛᱮᱵᱚᱱ ᱦᱤᱡᱩᱜ ᱠᱟᱱᱟ᱾ ᱢᱮᱱᱠᱷᱟᱱ ᱟᱹᱰᱤ ᱫᱷᱟᱣ ᱟᱵᱚ ᱫᱚ ᱚᱱᱟ ᱯᱟᱨᱮᱰ ᱧᱮᱞ ᱠᱟᱛᱮ ᱵᱚᱱ ᱨᱩᱣᱟᱹᱲᱚᱜᱼᱟ ᱟᱨ ᱵᱚᱱ ᱢᱮᱱᱟ ᱡᱮ ᱤᱧ ᱫᱚ ᱛᱮᱦᱮᱧ ᱤᱥᱚᱨ ᱵᱟᱵᱟᱧ ᱥᱮᱵᱟᱣᱟᱫᱮᱭᱟ ᱢᱮᱱᱛᱮ, ᱢᱮᱱᱠᱷᱟᱱ ᱥᱟᱹᱨᱤ ᱥᱮᱣᱟ ᱨᱮᱫᱚ ᱥᱟᱹᱨᱤ ᱞᱮᱠᱟᱛᱮ ᱵᱟᱵᱚᱱ ᱥᱮᱞᱮᱫ ᱞᱮᱱᱟ᱾ ᱫᱩᱲᱮ ᱠᱚ, ᱛᱮᱦᱮᱧ ᱟᱵᱚᱣᱟᱜ ᱫᱚᱥᱟ ᱫᱚ ᱪᱮᱫ ᱞᱮᱠᱟ ᱢᱮᱱᱟᱜ ᱛᱟᱵᱚᱱᱟ? ᱪᱮᱫ ᱮᱠᱮᱱ ᱯᱟᱨᱮᱰ ᱧᱮᱞ ᱛᱮᱜᱮ ᱟᱵᱚ ᱫᱚᱵᱚᱱ ᱛᱤᱨᱯᱤᱛ ᱠᱟᱛᱮ ᱵᱚᱱ ᱨᱩᱣᱟᱹᱲ ᱪᱟᱞᱟᱜ ᱠᱟᱱᱟ ᱡᱟᱣ ᱥᱚᱯᱛᱟ ᱜᱤᱨᱡᱟᱹ ᱠᱷᱚᱱ ᱥᱮ ᱤᱥᱚᱨᱟᱜ ᱚᱲᱟᱜ ᱠᱷᱚᱱ? ᱡᱩᱫᱤ ᱚᱱᱠᱟ ᱠᱟᱱ ᱠᱷᱟᱱ, ᱟᱵᱚᱣᱟᱜ ᱦᱩᱫᱤᱥ ᱠᱚ ᱟᱵᱚ ᱫᱚ ᱵᱚᱫᱚᱞ ᱡᱟᱹᱨᱩᱲ ᱠᱟᱱ ᱛᱟᱵᱚᱱᱟ ᱟᱨ ᱟᱵᱚ ᱫᱚ ᱥᱟᱹᱨᱤ ᱥᱮᱣᱟ ᱠᱚ ᱦᱚᱲ ᱦᱩᱭᱩᱜ ᱡᱟᱹᱨᱩᱲ ᱠᱟᱱ ᱛᱟᱵᱚᱱᱟ᱾ ᱫᱮᱞᱟ, ᱟᱵᱚ ᱡᱚᱛᱚ ᱠᱚᱜᱮ ᱱᱤᱭᱟᱹ ᱠᱚ ᱫᱤᱱ ᱨᱮ ᱤᱥᱚᱨ ᱥᱟᱹᱨᱤ ᱞᱮᱠᱟᱛᱮ ᱥᱮᱣᱟ ᱠᱚᱵᱚᱱ ᱦᱩᱭᱩᱜ ᱢᱟ᱾ ᱪᱮᱫᱟᱜ ᱡᱮ ᱤᱥᱚᱨ ᱫᱚ ᱛᱮᱦᱮᱧ ᱚᱱᱠᱟᱱ ᱥᱮᱣᱟ ᱠᱚᱜᱮ ᱧᱟᱢ ᱵᱟᱲᱟ ᱠᱟᱱᱟ, ᱚᱠᱚᱭ ᱫᱚ ᱡᱤᱣᱤ ᱛᱮ ᱟᱨ ᱥᱟᱹᱨᱤᱭᱟᱜ ᱛᱮ ᱩᱱᱤ ᱤᱥᱚᱨ ᱠᱚ ᱥᱮᱵᱟᱣᱟᱭ᱾ ᱩᱱᱤ ᱫᱚᱭ ᱥᱚᱨᱚᱥ ᱜᱮᱭᱟ, ᱚᱱᱟ ᱤᱭᱟᱹᱛᱮ ᱟᱵᱚ ᱫᱚ ᱩᱱᱤ ᱥᱮᱵᱟᱣᱟᱭ ᱡᱟᱹᱨᱩᱲ ᱠᱟᱱᱟ᱾ ᱩᱱᱤ ᱥᱮᱵᱟᱣᱟᱭ ᱞᱟᱹᱜᱤᱫ ᱫᱚ ᱨᱮᱸᱜᱮᱡ ᱟᱨ ᱛᱮᱛᱟᱝ ᱦᱩᱭᱩᱜ, ᱩᱱᱤ ᱞᱟᱹᱜᱤᱫ ᱦᱩᱭᱩᱜ ᱡᱟᱹᱨᱩᱲ ᱠᱟᱱᱟ᱾ ᱩᱱᱤ ᱥᱮᱵᱟᱣᱟᱭ ᱞᱟᱹᱜᱤᱫ ᱫᱚ ᱥᱚᱱᱚᱛ ᱡᱤᱵᱚᱱ ᱦᱚᱸ ᱦᱩᱭᱩᱜ ᱡᱟᱹᱨᱩᱲ ᱠᱟᱱᱟ᱾ ᱥᱚᱸᱜᱮ ᱛᱮ ᱩᱱᱤ ᱥᱮᱵᱟ ᱠᱚᱫᱚ ᱵᱩᱜᱤ ᱟᱨ ᱵᱟᱹᱲᱤᱡ ᱥᱟᱱᱟᱢ ᱚᱠᱛᱮ ᱨᱮ ᱠᱚ ᱥᱮᱵᱟᱣᱟᱭᱟ, ᱮᱠᱮᱱ ᱢᱚᱡᱽ ᱚᱠᱛᱮ ᱨᱮᱫᱚ ᱵᱟᱝ᱾ ᱟᱵᱚ ᱤᱥᱥᱚᱨ ᱵᱟᱭ ᱜᱚᱲᱚ ᱟᱵᱚᱱ ᱢᱟ, ᱥᱟᱱᱟᱢ ᱚᱠᱛᱮ ᱨᱮ ᱥᱟᱹᱨᱤ ᱞᱮᱠᱟᱛᱮ ᱤᱥᱥᱚᱨ ᱥᱮᱵᱟ ᱦᱚᱲ ᱵᱚᱱ ᱦᱩᱭᱩᱜ ᱢᱟ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱯᱮ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤ ᱤᱥᱥᱚᱨ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ ᱟᱨ ᱟᱢᱨᱮᱱ ᱜᱩᱛᱤᱢ ᱞᱟᱲᱪᱟᱲ ᱠᱮᱫᱮᱭᱟ ᱯᱨᱚᱵᱷᱩ, ᱚᱱᱟ ᱧᱩᱛᱩᱢ ᱛᱮ ᱟᱹᱰᱤ ᱟᱹᱰᱤ ᱥᱟᱨᱦᱟᱣ᱾ ᱮ ᱵᱟᱵᱟ, ᱟᱞᱮ ᱡᱚᱛᱚ ᱠᱚ ᱛᱤᱱᱟᱹᱜ ᱫᱚ ᱟᱢᱟᱜ ᱠᱟᱛᱷᱟ ᱞᱮ ᱟᱸᱡᱚᱢ ᱠᱮᱫ, ᱡᱚᱛᱚ ᱠᱚ ᱥᱟᱹᱨᱤ ᱥᱮᱣᱟ ᱦᱚᱲ ᱦᱩᱭ ᱦᱚᱪᱚ ᱞᱮᱢᱮ᱾ ᱟᱢ ᱥᱟᱹᱨᱤ ᱞᱮᱠᱟᱛᱮ ᱡᱤᱣᱤ ᱛᱮ ᱟᱨ ᱥᱟᱹᱨᱤᱭᱟᱜ ᱛᱮ ᱟᱢ ᱞᱮ ᱥᱮᱣᱟᱣᱟᱢ, ᱚᱱᱠᱟ ᱜᱚᱲᱚ ᱞᱮᱢᱮ ᱯᱨᱚᱵᱷᱩ᱾ ᱟᱞᱮᱭᱟᱜ ᱡᱤᱭᱚᱱ ᱨᱮ ᱟᱢ ᱞᱟᱹᱜᱤᱫ ᱨᱮᱸᱜᱮᱡ ᱟᱨ ᱛᱮᱛᱟᱝ ᱦᱩᱭ ᱦᱚᱪᱚᱭ ᱢᱮ, ᱥᱚᱱᱚᱛ ᱛᱮᱫ ᱦᱩᱭ ᱦᱚᱪᱚᱭ ᱢᱮ, ᱵᱩᱜᱤ ᱟᱨ ᱵᱟᱹᱲᱤᱡ ᱥᱟᱱᱟᱢ ᱚᱠᱛᱮ ᱨᱮ ᱟᱢ ᱞᱮ ᱥᱮᱣᱟᱣᱟᱢ᱾ ᱥᱟᱱᱟᱢ ᱠᱷᱚᱱ ᱢᱟᱨᱟᱝ ᱟᱢ ᱫᱚ ᱛᱤᱱᱟᱹᱜ ᱮᱢ ᱥᱚᱨᱚᱥ ᱜᱮᱭᱟ, ᱛᱤᱱᱟᱹᱜ ᱮᱢ ᱢᱟᱨᱟᱝ ᱜᱮᱭᱟ, ᱚᱱᱟ ᱞᱮ ᱵᱩᱡᱷᱟᱹᱣ ᱫᱟᱲᱮᱭᱟᱜ ᱢᱟ᱾ ᱮ ᱵᱟᱵᱟ, ᱱᱚᱣᱟ ᱠᱟᱛᱷᱟ ᱟᱸᱡᱚᱢ ᱠᱮᱫ ᱥᱟᱱᱟᱢ ᱠᱚ ᱵᱷᱚᱨ ᱞᱮᱢᱮ, ᱟᱢᱨᱮᱱ ᱜᱩᱛᱤ ᱟᱨ ᱵᱟᱹᱲᱛᱤ ᱵᱷᱚᱨᱟᱭ ᱢᱮ, ᱡᱚᱛᱚ ᱠᱚ ᱥᱚᱢᱮᱛ ᱛᱮ ᱛᱟᱦᱮᱱ ᱢᱮ, ᱡᱚᱛᱚ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱴ ᱠᱚ ᱡᱚᱢ ᱵᱟᱵᱟ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱨ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱤᱧ ᱨᱮᱱ ᱫᱩᱞᱟᱹᱲᱤᱭᱟᱹ᱾ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾